ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱤᱧ ᱦᱤᱡᱩᱜ ᱠᱟᱱ ᱛᱟᱵᱚᱱᱟ, ᱢᱮᱛᱟᱜ ᱢᱮ ᱯᱟᱥᱠᱟ ᱟᱴᱷᱣᱟᱨ ᱭᱟ ᱤᱥᱴᱟᱨ ᱯᱚᱨᱚᱵᱽ ᱧᱩᱛᱩᱢ ᱛᱮ ᱱᱚᱣᱟ ᱵᱷᱤᱰᱤᱭᱳ ᱵᱚᱱ ᱩᱪᱷᱟᱹᱱᱮᱫ ᱠᱟᱱᱟ᱾ ᱟᱫᱚ ᱱᱚᱣᱟ ᱵᱷᱤᱰᱤᱭᱳ ᱧᱮᱞ ᱟᱹᱜᱩᱭᱮᱫ ᱠᱟᱱ ᱛᱟᱵᱚᱱ ᱠᱚ ᱟᱞᱮᱭᱟᱜ ᱡᱟᱣᱜᱮ ᱩᱱᱠᱩ ᱠᱚ ᱟᱹᱰᱤ ᱥᱟᱭ ᱥᱟᱭ ᱡᱚᱦᱟᱨ ᱥᱟᱨᱦᱟᱣ ᱞᱮ ᱮᱢᱟ ᱯᱮ ᱠᱟᱱᱟ᱾ ᱟᱨᱦᱚᱸ ᱱᱮᱦᱚᱨ ᱞᱮ ᱫᱚᱦᱚ ᱠᱟᱜ ᱠᱟᱱᱟ, ᱚᱱᱠᱟᱜᱮ ᱥᱮᱭᱟᱨ ᱟᱨ ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱡᱟᱦᱟᱸᱭ ᱠᱚ ᱱᱚᱣᱟ ᱵᱷᱤᱰᱤᱭᱳ ᱡᱚᱛᱚ ᱠᱷᱚᱱ ᱢᱩᱪᱟᱹᱫ ᱯᱮ ᱧᱮᱞ ᱠᱩᱨᱩᱢᱩᱴᱩᱭ ᱛᱟᱵᱚᱱ ᱯᱮ᱾ ᱯᱟᱥᱠᱟ ᱯᱚᱨᱚᱵᱽ, ᱭᱟᱱᱤ ᱠᱤ ᱤᱥᱨᱟᱭᱮᱞ ᱦᱚᱯᱚᱱ ᱠᱚᱫᱚ ᱯᱟᱹᱦᱤᱞ ᱯᱷᱚᱥᱚᱞ ᱚᱠᱟ ᱦᱤᱞᱳᱜ ᱠᱚ ᱡᱚᱢ ᱠᱮᱫ, ᱤᱱ ᱦᱤᱞᱳᱜ ᱜᱮ ᱱᱚᱣᱟ ᱯᱟᱥᱠᱟ ᱯᱚᱨᱚᱵᱽ ᱠᱚ ᱢᱟᱱᱟᱣ ᱞᱮᱫ ᱛᱟᱦᱮᱸ ᱠᱟᱱᱟ᱾ ᱭᱟᱱᱤ ᱠᱤ ᱢᱤᱥᱚᱨ ᱫᱤᱥᱚᱢ ᱠᱷᱚᱱ ᱛᱤᱨᱮ ᱠᱚ ᱩᱰᱩᱝ ᱦᱮᱡ ᱮᱱ ᱨᱮ, ᱦᱚᱨ ᱛᱮ ᱦᱤᱡᱩᱜ ᱨᱮ 40 ᱵᱚᱪᱷᱚᱨ ᱞᱟᱜᱟᱣ ᱠᱚ ᱛᱟᱦᱮᱸ ᱠᱟᱱᱟ᱾ ᱮᱠᱮᱱ ᱢᱟᱱᱟ ᱡᱚᱢ ᱛᱮᱠᱚ ᱡᱤᱣᱮᱫ ᱦᱮᱡ ᱮᱱᱟ᱾ ᱢᱮᱱᱠᱷᱟᱱ ᱚᱠᱟ ᱦᱤᱞᱳᱜ ᱯᱟᱹᱦᱤᱞ ᱯᱷᱚᱥᱚᱞ ᱠᱚ ᱡᱚᱢ ᱠᱮᱫᱟ ᱟᱨ ᱤᱱ ᱦᱤᱞᱳᱜ ᱯᱟᱹᱦᱤᱞ ᱯᱷᱚᱥᱚᱞ ᱫᱟᱱᱟ ᱠᱚ ᱡᱚᱢ ᱠᱮᱫᱟ, ᱤᱱ ᱦᱤᱞᱳᱜ ᱠᱷᱚᱱ ᱜᱮ ᱱᱚᱣᱟ ᱢᱮᱛᱟᱜ ᱢᱮ ᱚᱱᱟ ᱯᱟᱥᱠᱟ ᱯᱚᱨᱚᱵᱽ ᱠᱚ ᱢᱟᱱᱟᱣ ᱟᱠᱟᱫᱟ᱾ ᱟᱨ ᱚᱱᱟ ᱞᱮᱠᱟᱜᱮ ᱥᱮᱱ ᱯᱟᱨᱚᱢ ᱯᱚᱨᱚᱵᱽ, ᱭᱟᱱᱤ ᱠᱤ ᱢᱤᱥᱚᱨ ᱫᱤᱥᱚᱢ ᱨᱮ ᱤᱥᱚᱨ ᱵᱟᱵᱟ ᱫᱚ ᱢᱚᱥᱮ ᱛᱤ ᱛᱮ ᱭᱟ ᱢᱚᱥᱮ ᱦᱚᱛᱮ ᱛᱮ, ᱭᱟᱱᱤ ᱠᱤ 10 ᱜᱚᱴᱮᱡ ᱦᱟᱦᱟᱲᱟᱭ ᱠᱟᱹᱢᱤ ᱞᱮᱫ ᱛᱟᱦᱮᱸ ᱠᱟᱱᱟ ᱯᱷᱟᱨᱟᱣ ᱥᱟᱢᱟᱝ ᱨᱮ᱾ ᱟᱨ ᱯᱷᱟᱨᱟᱣ ᱥᱟᱢᱟᱝ ᱨᱮ 10 ᱜᱚᱴᱮᱡ ᱦᱟᱦᱟᱲᱟ ᱠᱚ ᱠᱟᱹᱢᱤ ᱠᱚ ᱢᱩᱫᱽᱨᱮ ᱢᱤᱫᱴᱮᱡ ᱫᱚ ᱠᱟᱱᱟ ᱵᱟᱹᱦᱞᱟᱹᱴᱟ ᱠᱚ ᱜᱩᱡᱩᱜ᱾ ᱟᱨ ᱵᱟᱹᱦᱞᱟᱹᱴᱟ ᱠᱚ ᱧᱮᱞ ᱠᱮᱫ ᱠᱚ ᱤᱥᱚᱨ ᱵᱟᱵᱟ ᱫᱚ᱾ ᱟᱨ ᱢᱚᱥᱮᱭ ᱢᱮᱛᱟ ᱫᱮᱭᱟ, ᱟᱢ ᱫᱚ ᱢᱮᱛᱟ ᱠᱚᱢ ᱤᱥᱨᱟᱭᱮᱞ ᱠᱚᱫᱚ ᱢᱤᱢᱤᱫ ᱜᱚᱴᱮᱡ ᱟᱨ ᱵᱷᱮᱰᱟ ᱠᱚ ᱛᱮᱭᱟᱨ ᱡᱚᱝᱟ, ᱵᱷᱤᱰᱤ ᱠᱚ ᱛᱮᱭᱟᱨ ᱡᱚᱝᱟ, ᱟᱨ ᱢᱮᱛᱟᱜ ᱢᱮ ᱢᱮᱨᱚᱢ ᱠᱚ ᱛᱮᱭᱟᱨ ᱡᱚᱝᱟ, ᱟᱨ ᱩᱱᱠᱩᱣᱟᱜ, ᱩᱱᱤᱭᱟᱜ ᱢᱟᱭᱟᱢ ᱛᱮ ᱪᱟᱹᱣᱠᱟᱴᱷᱟ ᱫᱚᱠᱚ ᱡᱚᱫ ᱠᱟᱜᱼᱟ᱾ ᱟᱨ ᱚᱱᱠᱟᱛᱤᱧ ᱥᱮᱱ ᱯᱟᱨᱚᱢ ᱨᱮ ᱩᱱᱠᱩ ᱫᱚ ᱵᱟᱹᱧ ᱧᱮᱞ ᱠᱚᱣᱟ, ᱢᱮᱱᱠᱷᱟᱱ ᱢᱤᱥᱨᱤ ᱠᱚᱫᱚ ᱩᱱᱠᱩᱧ ᱧᱮᱞ ᱠᱚᱣᱟ᱾ ᱥᱟᱹᱨᱤᱜᱮ ᱪᱮᱫ ᱞᱮᱠᱟ ᱢᱚᱥᱮ ᱢᱮᱛᱟᱫ ᱠᱚᱣᱟ, ᱚᱱᱠᱟ ᱠᱮᱫᱟ ᱠᱚ ᱤᱥᱨᱟᱭᱮᱞ ᱠᱚᱫᱚ᱾ ᱟᱨ ᱚᱱᱠᱟᱛᱮ ᱥᱮᱱ ᱯᱟᱨᱚᱢᱮᱱᱟ ᱧᱮᱧᱮᱞ ᱫᱚ᱾ ᱟᱨ ᱢᱤᱥᱚᱨ ᱫᱤᱥᱚᱢ ᱨᱮ ᱵᱟᱹᱦᱞᱟᱹᱴᱟ ᱠᱚ ᱡᱚᱛᱚ ᱠᱚ ᱛᱟᱦᱮᱸ ᱠᱟᱱᱟ, ᱨᱟᱡᱟ ᱠᱷᱚᱡ ᱮᱦᱚᱵ ᱠᱟᱛᱮ ᱨᱮᱸᱜᱮᱡ ᱜᱟᱹᱨᱤᱵ ᱨᱮᱠᱷᱟ ᱠᱚᱨᱮᱱ ᱛᱤᱱᱟᱹᱜ ᱢᱮᱱᱟᱜ ᱠᱚ, ᱥᱟᱱᱟᱢ ᱟᱢᱞᱟ ᱠᱟᱯᱞᱟ ᱨᱮᱱ, ᱥᱟᱱᱟᱢ ᱠᱚᱨᱮᱱ ᱠᱚ, ᱢᱤᱦᱩ ᱢᱮᱨᱚᱢ ᱠᱚᱨᱮᱱ ᱠᱚ, ᱟᱨ ᱡᱚᱛᱚ ᱞᱮᱠᱟᱱ ᱪᱤᱣᱴᱤ ᱯᱤᱯᱤᱲᱤ ᱛᱤᱱᱟᱹᱜ ᱠᱚ ᱛᱟᱦᱮᱸ ᱠᱟᱱᱟ ᱢᱤᱥᱚᱨ ᱫᱤᱥᱚᱢ ᱨᱮ, ᱩᱱᱠᱩ ᱡᱚᱛᱚ ᱨᱮᱱ ᱵᱟᱹᱦᱞᱟᱹᱴᱟ ᱠᱚ ᱜᱚᱡ ᱮᱱᱟ᱾ ᱟᱨ ᱚᱱᱟ ᱞᱮᱠᱟᱛᱮ ᱥᱮᱱ ᱯᱟᱨᱚᱢ ᱯᱚᱨᱚᱵᱽ ᱦᱚᱸ ᱚᱸᱰᱮ ᱠᱷᱚᱱ ᱜᱮ ᱢᱮᱛᱟᱣᱟᱫ ᱠᱚᱣᱟ, ᱱᱚᱣᱟ ᱯᱚᱨᱚᱵᱽ ᱫᱚ ᱵᱚᱪᱷᱚᱨ ᱜᱮ ᱵᱚᱪᱷᱚᱨ ᱯᱮ ᱢᱟᱱᱟᱣᱟ᱾ ᱟᱨ ᱚᱱᱠᱟᱜᱮ ᱪᱷᱟᱹᱣᱱᱤ ᱯᱚᱨᱚᱵᱽ, ᱟᱨ ᱚᱱᱠᱟᱜᱮ ᱡᱮᱨᱮᱫ ᱥᱟᱢᱟᱝ ᱯᱚᱨᱚᱵᱽ, ᱟᱨ ᱚᱱᱠᱟᱜᱮ ᱵᱤᱱ ᱛᱟᱹᱲᱤᱭᱟᱱᱟᱜ ᱯᱤᱴᱷᱟᱹ ᱯᱚᱨᱚᱵᱽ, ᱱᱚᱣᱟ ᱞᱮᱠᱟᱱ ᱡᱚᱛᱚ ᱯᱚᱨᱚᱵᱽ ᱜᱮ ᱡᱮᱨᱩᱥᱟᱞᱮᱢ ᱨᱮ ᱵᱚᱪᱷᱚᱨ ᱵᱚᱪᱷᱚᱨ ᱠᱚ ᱢᱟᱱᱟᱣᱮᱫ ᱠᱟᱱ ᱛᱟᱦᱮᱸ ᱠᱟᱱᱟ ᱤᱥᱨᱟᱭᱮᱞ ᱠᱚᱫᱚ᱾ ᱟᱨ ᱤᱥᱨᱟᱭᱮᱞ ᱠᱚ ᱢᱟᱱᱟᱣᱮᱫ ᱠᱟᱱ ᱛᱟᱦᱮᱸ ᱠᱟᱱᱛᱮ, ᱟᱨ ᱡᱤᱥᱩ ᱢᱟᱹᱥᱤ ᱦᱚᱸ ᱚᱱᱟ ᱢᱮᱛᱟᱜ ᱢᱮ ᱟᱹᱱ ᱟᱹᱨᱤ ᱜᱮ ᱢᱟᱱᱟᱣ ᱠᱟᱛᱮᱫ ᱜᱮ, ᱟᱨ ᱩᱱᱤ ᱦᱚᱸ ᱵᱮᱛᱷᱟᱱᱤ ᱨᱮ ᱛᱟᱦᱮᱸ ᱠᱟᱛᱮ ᱡᱮᱨᱩᱥᱟᱞᱮᱢ ᱛᱮ ᱮᱭᱟᱭ ᱫᱤᱱ ᱨᱮᱭᱟᱜ ᱯᱚᱨᱚᱵᱽ ᱯᱨᱚᱵᱟᱥ ᱞᱟᱹᱜᱤᱫ ᱛᱮ ᱟᱨ ᱫᱤᱱ ᱠᱮ ᱫᱤᱱ ᱮ ᱦᱤᱡᱩᱜ ᱥᱮᱱᱚᱜ ᱠᱟᱱ ᱛᱟᱦᱮᱸ ᱠᱟᱱᱟ᱾ ᱟᱫᱚ ᱚᱱᱟ ᱥᱩᱨ ᱨᱮ ᱚᱠᱟᱴᱟᱜ ᱢᱮᱱᱟᱜ ᱜᱮᱥᱴᱤᱢᱟᱱᱤ ᱵᱟᱜᱽᱣᱟᱱ ᱨᱮ ᱟᱡᱨᱮᱱ ᱥᱟᱯᱟᱵ ᱤᱱᱟᱹᱜ ᱜᱟᱱ ᱥᱮᱱ ᱠᱟᱛᱮ ᱮ ᱠᱚᱭᱮᱫ ᱠᱟᱱ ᱛᱟᱦᱮᱸ ᱠᱟᱱᱟ᱾ ᱟᱡ ᱨᱮᱱ ᱪᱮᱞᱟ ᱠᱚ ᱢᱮᱛᱟᱜ ᱠᱚᱣᱟ, "ᱡᱟᱜᱽᱣᱟᱨ ᱟᱠᱟᱭ ᱛᱟᱦᱮᱱ ᱯᱮ, ᱠᱚᱭ ᱡᱚᱝ ᱯᱮ, ᱡᱮᱢᱚᱱ ᱵᱤᱰᱟᱹᱣ ᱨᱮ ᱟᱞᱚᱯᱮ ᱯᱟᱲᱟᱜ᱾" ᱢᱮᱱᱠᱷᱟᱱ ᱢᱮᱫ ᱫᱚ ᱡᱷᱟᱯ ᱡᱷᱟᱯ ᱡᱟᱹᱯᱤᱫᱚᱜ ᱠᱟᱱ ᱛᱟᱦᱮᱸ ᱠᱟᱱ ᱛᱟᱠᱚᱣᱟ᱾ ᱟᱨ ᱚᱱᱟ ᱡᱟᱭᱜᱟ ᱨᱮ ᱠᱚᱭ ᱡᱚᱝ ᱠᱟᱱ ᱛᱟᱦᱮᱸ ᱠᱟᱱ ᱚᱠᱛᱚ ᱨᱮᱜᱮ, ᱢᱮᱛᱟᱜ ᱢᱮ, ᱭᱤᱥᱩ ᱢᱟᱹᱥᱤ ᱱᱚᱣᱟᱭ ᱠᱚᱭ ᱨᱮ ᱢᱮᱱ ᱞᱮᱫ ᱛᱟᱦᱮᱸ ᱠᱟᱱᱟ, "ᱮ ᱵᱟᱵᱟ, ᱱᱚᱣᱟ ᱵᱟᱹᱴᱤ ᱦᱩᱭ ᱫᱟᱲᱮᱭᱟᱜ ᱠᱷᱟᱱ ᱥᱟᱦᱟᱲ ᱠᱟᱜ ᱢᱮ, ᱢᱮᱱᱠᱷᱟᱱ ᱱᱚᱣᱟ ᱫᱚ ᱤᱧᱟᱹᱜ ᱢᱮᱱ ᱡᱚᱝ ᱞᱮᱠᱟ ᱫᱚ ᱵᱟᱝ, ᱵᱤᱪᱠᱚᱢ ᱟᱢᱟᱜ ᱢᱮᱱ ᱡᱚᱝ ᱜᱮ ᱵᱟᱲᱮ ᱦᱩᱭᱩᱜ ᱢᱟ᱾" ᱟᱨ ᱩᱱᱤᱭᱟᱜ ᱵᱟᱞ ᱵᱟᱞ ᱫᱟᱜ ᱫᱚ ᱢᱟᱭᱟᱢ ᱞᱮᱠᱟ ᱡᱚᱨᱚᱭᱮᱱᱟ᱾ ᱢᱮᱛᱟᱜ ᱢᱮ, ᱩᱱᱠᱩ 12 ᱠᱚ ᱢᱩᱫᱽ ᱨᱮᱱ ᱜᱮ, ᱢᱮᱛᱟᱜ ᱢᱮ, ᱡᱤᱦᱩᱫᱟ ᱤᱥᱠᱟᱨᱤᱭᱚᱛ ᱫᱚ ᱩᱨᱩᱢ ᱪᱤᱱᱦᱟᱹᱭ ᱮᱢ ᱠᱟᱜ ᱠᱚ ᱛᱟᱦᱮᱱᱟ ᱯᱷᱟᱹᱨᱤᱥᱤ, ᱥᱟᱫᱩᱥᱤ ᱠᱚ, ᱥᱚᱥᱛᱚᱨ ᱵᱟᱰᱟᱭ ᱠᱚ, ᱟᱹᱱ ᱜᱩᱨᱩ ᱠᱚᱫᱚ, ᱡᱮ ᱚᱠᱚᱭᱴᱟᱜ ᱦᱟᱸᱜ ᱪᱚᱜ ᱟᱛᱮᱧ ᱥᱩᱯᱨᱩᱫ ᱮ, ᱩᱱᱤ ᱜᱮ ᱦᱟᱸᱜ ᱦᱟᱛ ᱜᱚᱫᱮ᱾ ᱟᱫᱚ ᱥᱟᱹᱨᱤᱜᱮ ᱩᱱᱤ ᱫᱚ ᱢᱮᱛᱟᱭ ᱠᱟᱱᱟ, ᱟᱨ ᱮ ᱠᱚᱠᱮ ᱠᱮᱫᱮᱭᱟ, ᱟᱨ ᱮ ᱪᱚᱜ ᱟᱫᱮᱭᱟ, ᱟᱨ ᱠᱚ ᱦᱟᱛ ᱜᱚᱫ ᱠᱮᱫᱮᱭᱟ᱾ ᱟᱨ ᱚᱱᱠᱟᱛᱮ ᱭᱤᱥᱩ ᱢᱟᱹᱥᱤ ᱠᱚ ᱥᱟᱵ ᱠᱮᱫᱮ ᱠᱷᱟᱡ, ᱠᱟᱭᱯᱷᱟ, ᱢᱮᱛᱟᱜ ᱢᱮ, ᱢᱟᱨᱟᱝ ᱱᱟᱭᱠᱮ ᱥᱟᱢᱟᱝ ᱨᱮᱠᱚ ᱤᱫᱤ ᱠᱮᱫᱮᱭᱟ᱾ ᱟᱨ ᱠᱚ ᱵᱤᱪᱟᱹᱨ ᱫᱩᱥᱤ ᱞᱟᱹᱜᱤᱫ ᱠᱩᱨᱩᱢᱩᱴᱩ ᱞᱟᱜᱟ ᱠᱮᱫᱟ, ᱢᱮᱱᱠᱷᱟᱱ ᱫᱚᱥ ᱵᱟᱠᱚ ᱧᱟᱢ ᱫᱟᱲᱮᱭᱟᱫᱟ᱾ ᱚᱱᱟ ᱤᱭᱟᱹᱛᱮ ᱫᱤᱥᱚᱢ ᱪᱟᱞᱟᱣᱤᱡ ᱯᱤᱞᱟᱹᱛ ᱥᱟᱢᱟᱝ ᱨᱮᱠᱚ ᱤᱫᱤ ᱠᱮᱫᱮᱭᱟ ᱟᱨᱦᱚᱸ᱾ ᱟᱨ ᱚᱸᱰᱮ ᱠᱚ ᱵᱤᱪᱟᱹᱨ ᱫᱩᱥᱤ ᱞᱟᱹᱜᱤᱫ ᱠᱚ ᱠᱩᱨᱩᱢᱩᱴᱩ ᱠᱮᱫᱟ, ᱟᱹᱰᱤ ᱩᱛᱟᱹᱨ ᱮᱲᱮ ᱜᱚᱣᱟ ᱠᱚ ᱮᱢ ᱠᱮᱫᱟ, ᱢᱮᱱᱠᱷᱟᱱ ᱫᱳᱥᱤ ᱵᱟᱠᱚ ᱧᱟᱢ ᱫᱟᱲᱮᱭᱟᱫᱟ᱾ ᱮᱱ ᱨᱮᱦᱚᱸ ᱵᱚᱞᱮ ᱠᱩᱞᱤ ᱠᱮᱫ ᱠᱚᱣᱟᱭ ᱯᱤᱞᱟᱹᱛ ᱫᱚ, "ᱪᱮᱫ ᱯᱮ ᱠᱷᱚᱡᱽ ᱠᱟᱱᱟ? ᱪᱮᱫ ᱚᱠᱚᱭᱴᱟᱜ ᱤᱧ ᱟᱲᱟᱜ ᱟᱯᱮᱭᱟ, ᱵᱟᱨᱟᱵᱟ ᱥᱮ ᱱᱩᱭ ᱡᱤᱥᱩ ᱢᱟᱹᱥᱤ?" ᱟᱫᱚ ᱠᱚ ᱢᱮᱱᱫᱟ, "ᱵᱟᱝ, ᱟᱞᱮ ᱫᱚ ᱵᱟᱨᱟᱵᱟ ᱟᱲᱟᱜ ᱜᱤᱰᱤ ᱠᱟᱭ ᱢᱮ, ᱢᱮᱱᱠᱷᱟᱱ ᱱᱩᱭ ᱡᱤᱥᱩ ᱢᱟᱹᱥᱤ ᱫᱚ ᱠᱩᱨᱩᱥ ᱠᱟᱭ ᱢᱮ᱾" ᱮᱱᱛᱮ ᱯᱚᱨᱚᱵᱽ ᱨᱮ ᱢᱤᱫ ᱦᱚᱲ ᱠᱟᱹᱭᱫᱤ, ᱚᱠᱚᱭ ᱫᱚ ᱡᱮᱞ ᱚᱲᱟᱜ ᱨᱮᱠᱚ ᱛᱟᱦᱮᱱ ᱠᱟᱱ, ᱱᱩᱠᱩ ᱠᱚ ᱢᱩᱫᱽᱨᱮ ᱢᱤᱫ ᱦᱚᱲ ᱟᱲᱟᱜ ᱠᱟᱠᱚ ᱨᱮᱭᱟᱜ ᱠᱟᱱᱟ᱾ ᱚᱱᱟ ᱫᱚ ᱡᱟᱦᱟᱸ ᱛᱤᱱ ᱢᱟᱨᱟᱝ ᱮ ᱠᱟᱹᱢᱤ ᱟᱠᱟᱫ ᱵᱟᱹᱲᱤᱡᱼᱟ, ᱢᱮᱱᱠᱷᱟᱱ ᱵᱚᱪᱷᱚᱨ ᱨᱮ ᱢᱤᱫᱴᱮᱱ ᱟᱲᱟᱜ ᱠᱟᱭ ᱨᱮᱭᱟᱜ ᱡᱟᱹᱨᱩᱲ ᱢᱮᱱᱟᱜᱼᱟ᱾ ᱟᱫᱚ ᱚᱱᱟ ᱞᱮᱠᱟᱛᱮ ᱱᱩᱠᱩ ᱠᱚᱫᱚ ᱠᱚ ᱱᱚᱣᱟ ᱠᱚ ᱟᱨᱫᱟᱥ ᱠᱮᱫᱟ ᱡᱮ ᱡᱤᱥᱩ ᱢᱟᱹᱥᱤ ᱫᱚ ᱠᱩᱨᱩᱥ ᱠᱟᱭ ᱟᱨ ᱵᱟᱨᱟᱵᱟ ᱫᱚ ᱟᱲᱟᱜ ᱜᱤᱰᱤ ᱠᱟᱭ᱾ ᱟᱫᱚ ᱥᱟᱹᱨᱤᱜᱮ ᱡᱮᱞ ᱠᱷᱚᱱ ᱩᱱᱤ ᱫᱚ ᱟᱲᱟᱜ ᱠᱟᱫᱮᱭᱟ ᱟᱨ ᱡᱤᱥᱩ ᱢᱟᱹᱥᱤ ᱫᱚ ᱠᱩᱨᱩᱥᱚᱜ ᱤᱫᱤ ᱞᱟᱦᱟᱨᱮ ᱯᱤᱞᱟᱹᱛ ᱫᱚ ᱛᱤ ᱟᱹᱨᱩᱵ ᱮᱱᱟ᱾ ᱟᱨ ᱚᱱᱟ ᱫᱚ ᱢᱮᱛᱟᱜ ᱠᱚᱣᱟ, "ᱱᱚᱣᱟ ᱚᱠᱟᱴᱟᱜ ᱯᱮ ᱠᱟᱹᱢᱤᱭᱮᱫ ᱠᱟᱱ ᱥᱮ ᱵᱚᱱ ᱠᱟᱹᱢᱤᱭᱮᱫ ᱠᱟᱱ, ᱱᱚᱣᱟ ᱫᱚ ᱤᱧ ᱫᱚᱧ ᱱᱤᱨᱫᱳᱥᱤ ᱜᱮᱭᱟ, ᱚᱱᱟ ᱨᱮ ᱥᱟᱹᱡᱟᱹᱭ ᱫᱚ ᱟᱯᱮ ᱨᱮᱜᱮ ᱵᱟᱲᱮ ᱯᱟᱲᱟᱜ ᱢᱟ᱾ ᱮᱱᱛᱮ ᱱᱩᱭ ᱨᱮᱫᱚ ᱡᱟᱦᱟᱱᱟᱜ ᱫᱚᱥ ᱵᱟᱹᱧ ᱧᱟᱢ ᱠᱟᱫᱟ᱾" ᱮᱱ ᱨᱮᱦᱚᱸ ᱱᱩᱠᱩ ᱫᱚ ᱠᱩᱨᱩᱥ ᱪᱮᱛᱟᱱ ᱨᱮ ᱞᱟᱫᱮ ᱞᱟᱹᱜᱤᱫ ᱠᱚ ᱡᱚᱵᱚᱨᱡᱚᱥᱛ ᱠᱮᱫᱟ᱾ ᱟᱨ ᱚᱱᱟ ᱞᱮᱠᱟᱛᱮ ᱡᱤᱥᱩ ᱢᱟᱹᱥᱤ ᱫᱚ ᱠᱩᱨᱩᱥ ᱪᱮᱛᱟᱱ ᱨᱮᱠᱚ ᱞᱟᱫᱮ ᱠᱮᱫᱮᱭᱟ ᱥᱮ ᱠᱚ ᱠᱩᱨᱩᱥ ᱠᱮᱫᱮᱭᱟ᱾ ᱟᱨ ᱚᱱᱟ ᱞᱮᱠᱟᱛᱮ ᱠᱚ ᱠᱩᱨᱩᱥ ᱠᱮᱫᱮ ᱠᱷᱟᱡ, ᱢᱮᱛᱟᱜ ᱢᱮ, ᱛᱟᱨᱟᱥᱤᱧ ᱵᱮᱞᱟ ᱡᱤᱥᱩ ᱢᱟᱹᱥᱤ ᱫᱚ ᱠᱚᱭ ᱠᱮᱫ ᱛᱮ ᱢᱮᱱ ᱠᱮᱫᱟ, "ᱮ ᱵᱟᱵᱟ, ᱟᱢᱟᱜ ᱛᱤᱨᱮ ᱤᱧᱟᱹᱜ ᱟᱛᱢᱟᱧ ᱡᱤᱢᱟᱹᱭᱮᱫ ᱠᱟᱱᱟ᱾" ᱩᱱ ᱚᱠᱛᱚ ᱨᱮ ᱫᱷᱟᱹᱨᱛᱤ ᱫᱟᱞ ᱫᱟᱞᱟᱣ ᱮᱱᱟ, ᱞᱟᱲᱟᱣ ᱮᱱᱟ ᱟᱨ ᱫᱤᱥᱚᱢ ᱧᱩᱛ ᱮᱱᱟ᱾ ᱟᱨ ᱩᱱ ᱚᱠᱛᱚ ᱡᱮᱨᱩᱥᱟᱞᱮᱢ ᱨᱮᱭᱟᱜ ᱯᱚᱨᱫᱟ ᱵᱟᱨ ᱦᱟᱹᱴᱤᱧ ᱮᱱᱟ᱾ ᱚᱠᱟᱴᱟᱜ ᱫᱚ, ᱚᱠᱟᱴᱟᱜ ᱯᱚᱨᱫᱟ, ᱢᱮᱛᱟᱜ ᱢᱮ, ᱥᱚᱱᱚᱛ ᱴᱷᱟᱹᱭ ᱨᱮ, ᱢᱮᱛᱟᱜ ᱢᱮ, ᱵᱟᱠᱚ ᱵᱚᱞᱚ ᱫᱟᱲᱮᱭᱟᱜ, ᱚᱱᱟ ᱯᱚᱨᱫᱟ ᱫᱚ ᱚᱸᱰᱮ ᱠᱷᱚᱱ ᱚᱪᱚᱜ ᱩᱛᱟᱹᱨ ᱮᱱᱟ ᱩᱱ ᱨᱮᱜᱮ᱾ ᱟᱨ ᱱᱚᱣᱟ ᱠᱚ ᱥᱟᱱᱟᱢ ᱧᱮᱞ ᱠᱮᱫ ᱠᱷᱟᱡ ᱥᱩᱵᱮᱫᱟᱨ ᱫᱚᱭ ᱢᱮᱱ ᱠᱮᱫᱟ, "ᱥᱟᱹᱨᱤᱜᱮ ᱱᱩᱭ ᱫᱚ ᱤᱥᱚᱨ ᱨᱮᱱ ᱦᱚᱯᱚᱱ ᱜᱮ ᱛᱟᱦᱮᱸ ᱠᱟᱱᱟ᱾" ᱟᱨ ᱚᱱᱟ ᱤᱭᱟᱹᱛᱮ ᱩᱱᱤ ᱟᱸᱜᱚᱪ ᱠᱮᱫᱟ ᱟᱨ ᱮ ᱢᱮᱱ ᱠᱮᱫᱟ ᱡᱮ, "ᱥᱟᱹᱨᱤᱜᱮ ᱱᱩᱭ ᱫᱚ ᱤᱥᱚᱨ ᱨᱮᱱ ᱦᱚᱯᱚᱱ ᱜᱮ ᱛᱟᱦᱮᱸ ᱠᱟᱱᱟ᱾" ᱟᱨ ᱱᱚᱣᱟ ᱵᱚᱱ ᱯᱟᱲᱦᱟᱣᱮᱫ ᱠᱟᱱᱟ, ᱢᱮᱛᱟᱜ ᱢᱮ, ᱢᱟᱛᱷᱟᱭ ᱵᱷᱟᱹᱜᱤ ᱥᱚᱢᱵᱟᱫ 27 ᱦᱟᱹᱴᱤᱧ ᱨᱮᱭᱟᱜ, ᱟᱨ ᱚᱱᱟ ᱨᱮᱭᱟᱜ ᱟᱨ 54 ᱠᱟᱹᱞᱤ ᱵᱚᱱ ᱯᱟᱲᱦᱟᱣ ᱫᱟᱲᱮᱭᱟᱜ ᱠᱟᱱᱟ᱾ ᱡᱟᱭᱦᱳᱠ, ᱛᱚᱵᱮ ᱱᱚᱣᱟ ᱞᱮᱠᱟ ᱛᱮᱵᱚᱱ ᱧᱮᱞᱮᱫ ᱠᱟᱱᱟ, ᱡᱤᱥᱩ ᱢᱟᱹᱥᱤ ᱡᱤᱣᱤ ᱪᱟᱞᱟᱣ ᱮᱱᱟ ᱛᱟᱭᱟ ᱛᱟᱨᱟᱥᱤᱧ ᱵᱮᱞᱟ ᱫᱮᱞᱟ ᱫᱮᱞᱤ ᱠᱚᱨᱮ, ᱟᱨ ᱪᱮᱞᱟ ᱠᱚᱫᱚ ᱵᱚᱛᱚᱨ ᱡᱟᱞᱟᱛᱮ ᱦᱟᱱᱛᱮ ᱱᱟᱛᱮ ᱠᱚ ᱫᱟᱹᱲ ᱯᱷᱩᱲ ᱵᱟᱲᱟᱭᱮᱱᱟ᱾ ᱟᱢ ᱤᱧ, ᱢᱮᱛᱟᱜ ᱢᱮ, ᱵᱤᱥᱣᱟᱹᱥ ᱰᱤᱜᱟᱹᱣ ᱮᱱ ᱛᱟᱠᱚᱣᱟ, ᱠᱟᱹᱪᱤ ᱠᱚᱢ ᱮᱱᱟ ᱠᱚ, ᱠᱚᱢᱚᱨ ᱵᱷᱟᱸᱜᱟᱭᱮᱱᱟ ᱠᱚ, ᱠᱷᱟᱭ ᱠᱷᱟᱵᱲᱚ ᱮᱱᱟ ᱠᱚ, ᱵᱚᱛᱚᱨ ᱛᱮᱠᱚ ᱞᱩᱭᱩᱨ ᱪᱩᱯᱩᱫ ᱮᱱ ᱤᱭᱟᱹᱛᱮ ᱚᱱᱟ ᱴᱷᱟᱹᱭ ᱠᱷᱚᱡ ᱠᱚ ᱦᱟᱱᱛᱮ ᱱᱟᱛᱮ ᱠᱚ ᱫᱟᱹᱲ ᱵᱟᱲᱟ ᱠᱮᱫᱟ᱾ ᱩᱠᱩᱭᱮᱱᱟ ᱠᱚ, ᱩᱱᱤᱭᱟᱜ ᱢᱟᱹᱲᱤ ᱵᱟᱭ ᱠᱟᱜ ᱞᱟᱹᱜᱤᱫ ᱦᱚᱸ, ᱢᱮᱛᱟᱜ ᱢᱮ, ᱵᱚᱛᱚᱨ ᱪᱟᱲᱦᱟᱣᱟᱫ ᱠᱚᱣᱟ ᱥᱮ ᱡᱟᱦᱟᱱᱟᱜ ᱪᱤᱠᱟ ᱞᱟᱹᱜᱤᱫ ᱦᱚᱸ ᱩᱱᱠᱩᱣᱟᱜ ᱟᱹᱛ ᱟᱵᱥᱚᱨ ᱵᱟᱝ ᱡᱩᱴᱟᱹᱣᱟᱫ ᱠᱚᱣᱟ᱾ ᱫᱩᱞᱟᱹᱲᱤᱭᱟᱹ ᱠᱚ, ᱱᱤᱭᱟᱹ ᱥᱚᱢᱚᱭ ᱨᱮ ᱤᱥᱚᱨ ᱵᱟᱵᱟ ᱫᱚ ᱢᱤᱫ ᱦᱚᱲᱮ ᱥᱟᱯᱲᱟᱣ ᱠᱮᱫᱮᱭᱟ, ᱟᱨ ᱩᱱᱤ ᱫᱚ ᱠᱟᱱᱟᱭ ᱟᱹᱨᱤᱢᱟᱹᱛᱷᱤᱭᱟᱹ ᱨᱮᱱ ᱡᱳᱥᱮᱯ᱾ ᱟᱨ ᱩᱱᱤᱭᱟᱜ ᱵᱮᱠᱜᱨᱟᱣᱩᱱᱰ ᱫᱚ ᱱᱚᱣᱟ ᱠᱟᱱᱟ, ᱩᱱᱤ ᱢᱤᱫᱴᱤᱡ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ᱾ ᱟᱨ ᱩᱱᱤ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ, ᱟᱨ ᱩᱱᱤ ᱡᱤᱦᱩᱫᱤ ᱠᱚᱣᱟᱜ ᱵᱟᱹᱭᱴᱷᱟᱹᱠ ᱨᱮᱱ ᱢᱤᱫᱴᱮᱱ ᱵᱟᱹᱭᱥᱤᱫᱟᱨ ᱠᱟᱱᱟᱭ, ᱢᱩᱠᱷᱤᱭᱟᱹ ᱦᱚᱲ ᱠᱟᱱᱟᱭ, ᱠᱤᱥᱟᱹᱬ ᱦᱚᱲ ᱠᱟᱱᱟᱭ, ᱥᱟᱵᱷᱟ ᱨᱮᱱ ᱢᱤᱫᱴᱮᱱ ᱥᱚᱫᱚᱥ ᱠᱟᱱᱟᱭ᱾ ᱢᱮᱱᱠᱷᱟᱱ ᱩᱱᱤ ᱫᱚ ᱡᱟᱣᱜᱮ ᱡᱤᱥᱩ ᱢᱟᱹᱥᱤ ᱥᱚᱸᱜᱮ ᱫᱟᱬᱟᱱ ᱨᱮᱭᱟᱜ, ᱢᱮᱛᱟᱜ ᱢᱮ, ᱪᱮᱞᱟ ᱨᱮᱫᱚ ᱵᱟᱭ ᱛᱟᱦᱮᱸ ᱠᱟᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱨᱮ ᱵᱤᱥᱣᱟᱹᱥ ᱟᱠᱟᱱ ᱦᱚᱲᱮ ᱛᱟᱦᱮᱸ ᱠᱟᱱᱟ᱾ ᱛᱚᱵᱮ ᱱᱩᱭ ᱡᱤᱥᱩ ᱢᱟᱹᱥᱤ ᱨᱮᱱ ᱪᱮᱞᱟ, ᱢᱮᱛᱟᱜ ᱢᱮ, ᱟᱹᱨᱤᱢᱟᱹᱛᱷᱤᱭᱟᱹ ᱨᱮᱱ ᱡᱳᱥᱮᱯ ᱫᱚ ᱯᱤᱞᱟᱹᱛ ᱴᱷᱮᱡ ᱪᱟᱞᱟᱜ ᱠᱟᱱᱟ ᱢᱟᱹᱲᱤ ᱠᱚᱠᱚᱭ ᱞᱟᱹᱜᱤᱫ ᱛᱮ᱾ ᱢᱮᱛᱟᱜ ᱢᱮ, ᱢᱟᱛᱷᱟᱭ ᱵᱷᱟᱜᱮ ᱥᱚᱢᱵᱟᱫ ᱚᱱᱟ 27 ᱦᱟᱹᱴᱤᱧ ᱨᱮᱭᱟᱜ, ᱟᱨ ᱢᱮᱛᱟᱜ ᱢᱮ, 57 ᱠᱟᱹᱞᱤ ᱠᱷᱚᱡ, ᱢᱮᱛᱟᱜ ᱢᱮ, 61 ᱠᱟᱹᱞᱤ ᱵᱚᱱ ᱯᱟᱲᱦᱟᱣ ᱮᱫᱟ᱾ ᱟᱨ ᱩᱱᱤ ᱫᱚ, ᱢᱮᱛᱟᱜ ᱢᱮ, ᱪᱟᱞᱟᱜ ᱠᱟᱱᱟᱭ ᱯᱤᱞᱟᱹᱛ ᱥᱟᱢᱟᱝ ᱨᱮ ᱫᱤᱞᱜᱟᱹᱨᱤ ᱛᱮ ᱢᱟᱹᱲᱤ ᱠᱚᱠᱚᱭ ᱞᱟᱹᱜᱤᱫ᱾ ᱟᱢᱮᱢ ᱵᱟᱰᱟᱭ ᱜᱮᱭᱟ, ᱜᱚᱵᱷᱚᱨᱱᱚᱨ ᱥᱟᱢᱟᱝ ᱨᱮ ᱛᱤᱸᱜᱩ ᱞᱟᱹᱜᱤᱫ ᱫᱚ ᱢᱟᱢᱚᱞᱤ ᱦᱚᱲ ᱫᱚ ᱵᱟᱝ ᱠᱟᱱᱟ, ᱢᱟᱢᱚᱞᱤ ᱛᱮᱫᱚ ᱵᱟᱢ ᱠᱚᱭ ᱫᱟᱲᱮᱭᱟᱜᱼᱟ᱾ ᱢᱤᱫᱴᱮᱱ ᱟᱢ ᱴᱷᱮᱱ ᱨᱚᱲ ᱨᱮᱭᱟᱜ ᱢᱤᱫᱴᱮᱱ ᱫᱤᱞ ᱛᱟᱦᱮᱱ ᱡᱟᱹᱨᱩᱲ ᱠᱟᱱᱟ, ᱡᱮᱢ ᱠᱚᱭ ᱫᱟᱲᱮᱭᱟᱜᱼᱟ᱾ ᱡᱚᱠᱷᱚᱱ ᱫᱤᱞᱜᱟᱹᱨᱤᱭᱟᱹ ᱛᱮ ᱟᱨ ᱩᱱᱤ ᱫᱚᱭ ᱪᱟᱞᱟᱜ ᱠᱟᱱᱟᱭ ᱟᱨᱮ ᱠᱚᱭ ᱫᱟ, ᱠᱮᱴᱮᱡ ᱢᱚᱱᱮ ᱛᱮᱭ ᱠᱚᱭᱮᱫ ᱠᱟᱱᱟ᱾ ᱟᱨ ᱱᱚᱣᱟ ᱦᱚᱸ ᱦᱩᱫᱤᱥ ᱨᱮᱭᱟᱜ ᱠᱟᱛᱷᱟ ᱠᱟᱱᱟ ᱡᱮ ᱟᱜᱟᱨ ᱢᱟᱱᱞᱮ ᱢᱟᱹᱲᱤ ᱠᱚᱭᱟ, ᱟᱡ ᱢᱚᱛᱚ ᱛᱮ ᱪᱮᱫ ᱞᱮᱠᱟᱭ ᱵᱟᱭ ᱫᱟᱲᱮᱭᱟᱜᱼᱟ, ᱪᱮᱫ ᱞᱮᱠᱟᱭ ᱯᱷᱮᱰ ᱫᱟᱲᱮᱭᱟᱜᱼᱟ, ᱟᱨᱮ ᱚᱱᱟ ᱟᱭᱢᱟ ᱥᱚᱢᱚᱥᱭᱟ ᱚᱸᱰᱮ ᱦᱩᱭ ᱫᱟᱲᱮᱭᱟᱜᱼᱟ᱾ ᱡᱚᱠᱷᱚᱱ ᱡᱤᱥᱩ ᱢᱟᱹᱥᱤ ᱠᱩᱨᱩᱥ ᱨᱮ ᱛᱤᱱᱟᱹᱜ ᱦᱚᱲ ᱠᱚ, ᱢᱮᱛᱟᱢ, ᱜᱟᱫᱮᱞ ᱥᱮ ᱜᱟᱫᱮᱞ ᱦᱚᱲ ᱠᱚᱣᱟᱜ ᱛᱟᱦᱮᱸ ᱠᱟᱱᱟ, ᱢᱮᱱᱠᱷᱟᱱ ᱱᱩᱭ ᱢᱤᱫ ᱦᱚᱲ ᱛᱮ ᱱᱩᱭ ᱯᱷᱮᱰᱮ ᱨᱮᱭᱟᱜ, ᱢᱤᱫ ᱦᱚᱲ ᱛᱮ ᱠᱚᱵᱷᱚᱨ ᱛᱮ ᱤᱫᱤ ᱨᱮᱭᱟᱜ, ᱚᱱᱟ ᱦᱚᱸᱛᱚ ᱦᱚᱵᱚᱨ ᱤᱫᱤ ᱡᱟᱹᱨᱩᱲᱟ, ᱟᱨ ᱥᱮ ᱜᱚᱜ ᱤᱫᱤ ᱡᱟᱹᱨᱩᱲᱟ, ᱚᱱᱟ ᱨᱮ 50-60 ᱡᱚᱱᱟ ᱦᱚᱲᱟᱜ ᱡᱟᱹᱨᱩᱲᱟᱜ ᱠᱟᱱᱟ᱾ ᱢᱮᱱᱠᱷᱟᱱ ᱱᱩᱭ ᱮᱥᱠᱟᱨ ᱛᱮ ᱱᱚᱣᱟ ᱠᱟᱹᱢᱤᱭᱮ ᱡᱤᱢᱟᱹᱭᱮᱫ ᱦᱟᱛᱟᱣ ᱮᱫᱟ, ᱡᱤᱢᱟᱹᱭᱮᱫ ᱠᱟᱱᱟᱭ ᱮᱥᱠᱟᱨ ᱛᱮ, ᱟᱡ ᱮᱥᱠᱟᱨ ᱛᱮ ᱞᱟᱦᱟᱜ ᱠᱟᱱᱟᱭ᱾ ᱛᱚᱵᱮ ᱛᱤᱱᱟᱹᱜ ᱵᱚᱞᱮ ᱯᱟᱹᱛᱭᱟᱹᱣ ᱨᱮ ᱢᱤᱫᱴᱮᱱ ᱠᱮᱴᱮᱡ ᱦᱚᱲ ᱠᱟᱱᱟᱭ᱾ ᱛᱚ ᱚᱸᱰᱮ ᱵᱚᱱ ᱧᱮᱞᱮᱫ ᱠᱟᱱᱟ, ᱩᱱᱤ ᱫᱚ ᱠᱚᱭᱫᱟ᱾ ᱯᱟᱹᱦᱤᱞ ᱫᱚ ᱠᱚᱭᱫᱟ, ᱫᱚᱥᱟᱨ ᱫᱚ ᱠᱚᱵᱚᱨ ᱛᱮᱭ ᱤᱫᱤᱭᱮᱫ ᱠᱟᱱᱟ᱾ ᱵᱟᱱᱟᱨ ᱨᱮᱭᱟᱜ ᱦᱤᱢᱢᱚᱛ ᱦᱩᱭᱩᱜ ᱡᱟᱹᱨᱩᱲ ᱛᱟᱦᱮᱸ ᱠᱟᱱᱟ, ᱢᱮᱱᱠᱷᱟᱱ ᱵᱟᱱᱟᱨ ᱠᱟᱹᱢᱤ ᱯᱩᱨᱟᱹᱣ ᱠᱟᱜᱼᱟ᱾ ᱟᱨ ᱚᱱᱟ ᱞᱮᱠᱟᱛᱮ ᱵᱚᱱ ᱧᱮᱞ ᱞᱮᱠᱷᱟᱱ ᱥᱟᱯᱷᱟ ᱢᱚᱥᱟᱱᱟ ᱠᱤᱪᱨᱤᱡ ᱛᱮᱜᱮ ᱩᱱᱤ ᱫᱚᱭ ᱯᱚᱴᱚᱢ ᱠᱮᱫᱟ᱾ ᱥᱟᱯᱷᱟ ᱢᱚᱥᱟᱱᱟ ᱠᱤᱪᱨᱤᱡ, ᱚᱠᱟᱴᱟᱜ ᱫᱚ ᱱᱤᱭᱚᱢ ᱞᱮᱠᱟᱛᱮ ᱥᱟᱯᱷᱟ ᱢᱚᱥᱟᱱᱟ ᱠᱤᱪᱨᱤᱡ ᱜᱮ ᱯᱚᱴᱚᱢ ᱨᱮᱭᱟᱜ ᱛᱟᱦᱮᱸ ᱠᱟᱱ, ᱟᱨ ᱚᱱᱟ ᱞᱮᱠᱟᱛᱮ ᱩᱱᱤ ᱫᱚᱭ ᱯᱩᱨᱟᱹᱣ ᱠᱮᱫᱟ᱾ ᱚᱱᱟ ᱨᱮ ᱟᱭᱟᱜ ᱯᱚᱭᱥᱟ ᱨᱮᱭᱟᱜ ᱯᱩᱸᱡᱤ ᱦᱚᱸᱭ ᱞᱟᱜᱟᱣ ᱠᱮᱫᱟ ᱠᱤᱪᱨᱤᱡ ᱠᱤᱨᱤᱧ ᱨᱮᱭᱟᱜ, ᱢᱚᱥᱞᱟ ᱠᱚ ᱞᱟᱜᱟᱣ ᱨᱮᱭᱟᱜ, ᱡᱮᱢᱚᱱ ᱟᱞᱚ ᱥᱮᱭᱟᱜ ᱞᱟᱹᱜᱤᱫ᱾ ᱚᱱᱟ ᱞᱟᱹᱜᱤᱫ ᱛᱮ ᱚᱱᱟ ᱦᱚᱸᱭ ᱠᱩᱨᱩᱢᱩᱴᱩ ᱠᱮᱫᱟ᱾ ᱮᱱᱛᱮ ᱡᱤᱦᱩᱫᱤ ᱡᱟᱹᱛ ᱨᱮᱭᱟᱜ ᱢᱤᱫᱴᱮᱱ ᱯᱚᱨᱚᱢᱯᱚᱨᱟ ᱠᱟᱱᱟ, ᱡᱮᱢᱚᱱ ᱢᱟᱹᱲᱤ ᱟᱞᱚ ᱥᱮᱭᱟ ᱦᱟᱛᱟᱲᱚᱜ ᱞᱟᱹᱜᱤᱫ ᱠᱩᱪ ᱫᱤᱱ ᱚᱱᱟ ᱢᱚᱥᱞᱟ ᱠᱚ ᱞᱟᱜᱟᱣ ᱤᱫᱤᱭᱟ᱾ ᱚᱱᱟ ᱞᱮᱠᱟ ᱛᱮᱜᱮ ᱱᱚᱣᱟ ᱢᱟᱹᱲᱤ ᱨᱮ ᱩᱱᱤ ᱫᱚ ᱢᱚᱥᱞᱟ ᱦᱚᱸᱭ ᱞᱟᱜᱟᱣ ᱞᱟᱹᱜᱤᱫ ᱛᱤᱱᱟᱹᱜ ᱪᱚᱝ ᱚᱸᱰᱮ ᱠᱷᱚᱨᱪᱟᱭᱮᱱᱟ, ᱚᱱᱟ ᱦᱚᱸ ᱯᱩᱸᱡᱤᱭ ᱞᱟᱜᱟᱣ ᱠᱮᱫᱟ᱾ ᱤᱱᱟᱹ ᱠᱟᱛᱮ ᱵᱚᱱ ᱧᱮᱞᱮᱫ ᱠᱟᱱᱟ ᱩᱱᱤ ᱫᱚ ᱟᱡᱟᱜ ᱱᱟᱣᱟ ᱠᱚᱵᱚᱨ ᱨᱮ ᱚᱱᱟ ᱢᱟᱹᱲᱤ ᱫᱚᱭ ᱵᱟᱭ ᱮᱫᱟ᱾ ᱟᱡᱟᱜ ᱱᱟᱣᱟ ᱠᱚᱵᱚᱨ ᱨᱮ᱾ ᱚᱱᱟ ᱫᱚ ᱟᱠᱚ ᱞᱟᱹᱜᱤᱫ, ᱟᱠᱚ ᱜᱷᱟᱨᱚᱸᱡᱽ ᱞᱟᱹᱜᱤᱫ ᱚᱱᱟ ᱫᱚᱭ ᱵᱮᱱᱟᱣ ᱦᱚᱪᱚ ᱟᱠᱟᱫ ᱢᱤᱫᱴᱮᱱ ᱱᱩᱭ ᱠᱤᱥᱟᱹᱬ ᱦᱚᱲ ᱠᱟᱱᱟᱭ, ᱢᱮᱱᱠᱷᱟᱱ ᱚᱱᱟ ᱨᱮ ᱭᱤᱥᱩ ᱢᱟᱹᱥᱤ ᱢᱟᱹᱲᱤ ᱫᱚᱦᱚᱭᱮᱫ ᱠᱟᱱᱟ, ᱵᱟᱭᱮᱫ ᱠᱟᱱᱟᱭ᱾ ᱛᱚᱵᱮ ᱱᱚᱰᱮ ᱵᱚᱱ ᱧᱮᱞᱮᱫ ᱠᱟᱱᱟ ᱱᱩᱭ ᱫᱚ ᱟᱡ ᱟᱜ ᱵᱟᱝ ᱠᱟᱛᱮ, ᱵᱚᱞᱮ ᱟᱡ ᱟᱜ ᱵᱟᱝ ᱦᱩᱫᱤᱥ ᱠᱟᱛᱮ ᱵᱤᱪᱠᱚᱢ ᱯᱨᱚᱵᱷᱩ ᱞᱟᱹᱜᱤᱫ ᱛᱮ ᱩᱱᱤ ᱫᱚᱭ ᱫᱟᱱᱮᱫ ᱠᱟᱱᱟ ᱥᱮ ᱮᱢᱮᱫ ᱠᱟᱱᱟᱭ ᱥᱮ ᱟᱞᱟᱭᱮᱫ ᱠᱟᱱᱟᱭ᱾ ᱛᱚᱵᱮ ᱱᱚᱝᱠᱟ ᱞᱮᱠᱟ ᱢᱤᱫᱴᱮᱱ ᱟᱹᱰᱤ ᱞᱮᱵᱲᱮᱡᱚᱜ ᱦᱚᱲ, ᱱᱮᱢᱨᱚᱛ ᱢᱚᱱᱮ ᱦᱚᱲ ᱠᱟᱱᱟᱭ ᱱᱩᱭ ᱫᱚ᱾ ᱛᱚ ᱚᱱᱟ ᱞᱮᱠᱟ ᱛᱮᱵᱚᱱ ᱧᱮᱞᱮ ᱠᱟᱱᱟ᱾ ᱟᱨ ᱢᱩᱪᱟᱹᱫ ᱨᱮ ᱵᱚᱞᱮ ᱚᱱᱟ ᱫᱚ ᱵᱚᱱ ᱧᱮᱞ ᱮᱫᱟ ᱡᱮ ᱩᱱᱤ ᱫᱚ ᱢᱟᱨᱟᱝ ᱩᱛᱟᱹᱨ ᱫᱷᱤᱨᱤᱭᱮ ᱜᱩᱰᱨᱟᱹᱣ ᱟᱹᱜᱩᱭᱮᱫᱟ᱾ ᱟᱨ ᱢᱟᱨᱟᱝ ᱩᱛᱟᱹᱨ ᱫᱷᱤᱨᱤ ᱜᱩᱰᱨᱟᱹᱣ ᱟᱹᱜᱩᱭ ᱡᱚᱠᱷᱟᱡ ᱢᱮᱛᱟᱜ ᱢᱮ ᱥᱮ ᱩᱱᱠᱩ ᱢᱟᱹᱭᱡᱩ ᱠᱚᱫᱚ ᱠᱚ ᱧᱮᱞ ᱛᱚᱨᱟ ᱠᱮᱫᱮᱭᱟ ᱡᱮ ᱪᱮᱫ ᱞᱮᱠᱟ ᱫᱷᱤᱨᱤᱭᱮ ᱜᱩᱰᱨᱟᱹᱣ ᱟᱹᱜᱩ ᱠᱟᱛᱮ ᱮ ᱮᱥᱮᱫ ᱠᱟᱫᱟ᱾ ᱛᱚᱵᱮ ᱱᱩᱭ ᱮᱥᱮᱫ ᱠᱟᱫᱟᱭ ᱱᱚᱣᱟ ᱫᱷᱤᱨᱤ ᱫᱚ᱾ ᱛᱚᱵᱮ ᱟᱢ ᱵᱩᱡᱷᱟᱹᱣ ᱫᱟᱲᱮᱭᱟᱜ ᱠᱟᱱᱟ, ᱚᱱᱟ ᱫᱷᱤᱨᱤ ᱜᱩᱰᱨᱟᱹᱣ ᱨᱮ ᱢᱤᱫ ᱦᱚᱲ ᱦᱚᱛᱮᱛᱮ ᱦᱩᱭ ᱫᱟᱲᱮᱭᱟᱜᱼᱟ 5-6 ᱡᱚᱱᱟ, 10 ᱡᱚᱱᱟ, 15 ᱡᱚᱱᱟ ᱦᱚᱲᱟᱜ ᱡᱟᱹᱨᱩᱲ ᱩᱱᱤ ᱢᱤᱫ ᱦᱚᱲ ᱛᱮ ᱯᱩᱨᱛᱤᱭᱮᱫ ᱠᱟᱱᱟ᱾ ᱫᱟᱹᱵᱤ ᱛᱮᱭ ᱴᱷᱮᱞᱟᱣ ᱠᱮᱫᱟ ᱥᱮ ᱪᱮᱫ ᱞᱮᱠᱟᱛᱮᱭ ᱴᱷᱮᱞᱟᱣ ᱠᱮᱫᱟ, ᱟᱨ ᱚᱱᱟ ᱫᱷᱤᱨᱤ ᱵᱩᱡᱷᱟᱹᱣ ᱚᱸᱰᱮ ᱦᱟᱹᱵᱤᱡ ᱜᱩᱰᱨᱟᱹᱣ ᱟᱹᱜᱩ ᱠᱮᱫᱟ᱾ ᱩᱱᱟᱹᱜ ᱥᱟᱺᱜᱤᱧ ᱠᱷᱚᱱ ᱟᱹᱜᱩ ᱠᱮᱫᱟ, ᱛᱤᱱᱟᱹᱜ ᱥᱚᱢᱚᱭ ᱞᱟᱜᱟᱣ ᱮᱱᱟ? ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱰᱮ ᱱᱩᱭ ᱵᱚᱱ ᱧᱮᱞᱮ ᱠᱟᱱᱟ ᱯᱩᱱ ᱞᱮᱠᱟᱱᱟᱜ ᱠᱟᱹᱢᱤ ᱨᱮ ᱟᱭᱟᱜ ᱡᱳᱜᱽᱫᱟᱱᱮ ᱮᱢ ᱠᱮᱫᱟ᱾ ᱯᱩᱱ ᱞᱮᱠᱟᱱ ᱠᱟᱹᱢᱤ ᱩᱱᱤ ᱡᱩᱴᱟᱹᱣ ᱠᱮᱫᱟᱭ ᱯᱨᱚᱵᱷᱩ ᱤᱥᱚᱨ ᱢᱚᱦᱤᱢᱟ ᱦᱚᱪᱚᱭ ᱛᱟᱭ ᱞᱟᱹᱜᱤᱫ, ᱯᱨᱚᱵᱷᱩᱣᱟᱜ ᱢᱟᱹᱲᱤ ᱵᱟᱭ ᱞᱟᱹᱜᱤᱫ ᱛᱮ᱾ ᱟᱨ ᱚᱱᱟ ᱫᱚ ᱢᱤᱫᱴᱮᱡ ᱫᱚ ᱱᱚᱣᱟ ᱠᱟᱱᱟ, ᱯᱤᱞᱟᱹ ᱥᱟᱢᱟᱝ ᱨᱮ ᱢᱟᱹᱲᱤ ᱠᱚᱭ ᱠᱮᱫᱟ᱾ ᱫᱚᱥᱟᱨ ᱵᱚᱱ ᱧᱮᱞ ᱠᱟᱱᱟ ᱥᱟᱯᱷᱟ ᱢᱚᱥᱞᱟ ᱠᱤᱪᱨᱤᱡ ᱛᱮ ᱩᱭᱩ ᱯᱚᱴᱚᱢ ᱠᱮᱫᱟ᱾ ᱛᱮᱥᱟᱨ ᱵᱚᱱ ᱧᱮᱞ ᱠᱟᱱᱟ ᱟᱡᱟᱜ ᱱᱟᱣᱟ ᱠᱚᱵᱚᱨ ᱨᱮ ᱵᱟᱭᱮᱫ ᱠᱟᱱᱟ᱾ ᱟᱨ ᱯᱩᱱᱟᱜ ᱵᱚᱱ ᱧᱮᱞᱮᱫ ᱠᱟᱱᱟ ᱢᱟᱨᱟᱝ ᱩᱛᱟᱹᱨ ᱫᱷᱤᱨᱤᱭᱮ ᱜᱩᱰᱨᱟᱹᱣ ᱟᱫᱮ ᱠᱟᱫᱟ ᱥᱮ ᱮᱥᱮᱫ ᱠᱟᱫᱟ᱾ ᱱᱤᱛᱚᱜ ᱫᱚ ᱢᱟᱨᱟᱝ ᱱᱟᱭᱠᱮ ᱟᱨ ᱥᱟᱫᱩᱥᱤ ᱠᱚᱣᱟᱜ ᱠᱟᱛᱷᱟ᱾ ᱛᱚ ᱢᱟᱨᱟᱝ ᱱᱟᱭᱠᱮ ᱟᱨ ᱥᱟᱫᱩᱥᱤ ᱠᱚ, ᱥᱚᱥᱛᱚᱨ ᱵᱟᱰᱟᱭ ᱠᱚ ᱥᱮ ᱟᱹᱱ ᱜᱩᱨᱩ ᱠᱚ ᱥᱮ ᱱᱩᱠᱩ ᱠᱚ ᱫᱚ ᱯᱤᱞᱟᱹᱛ ᱴᱷᱮᱡ ᱠᱚ ᱪᱟᱞᱟᱜ ᱠᱟᱱᱟ, ᱭᱟᱱᱤ ᱠᱤ ᱢᱟᱛᱷᱟᱭ ᱵᱷᱟᱹᱜᱤ ᱥᱚᱢᱵᱟᱫ ᱨᱮᱭᱟᱜ ᱟᱨ ᱚᱱᱟ ᱨᱮᱭᱟᱜ 27 ᱦᱟᱹᱴᱤᱧ ᱨᱮᱭᱟᱜ ᱟᱨ 62 ᱠᱟᱹᱞᱤ ᱠᱷᱚᱡ 65 ᱠᱟᱹᱞᱤ ᱵᱚᱱ ᱯᱟᱲᱦᱟᱣ ᱮᱫᱟ᱾ ᱱᱚᱰᱮ ᱠᱚ ᱪᱟᱞᱟᱜ ᱠᱟᱱᱟ ᱟᱨ ᱠᱚ ᱯᱤᱞᱟᱹᱛ ᱠᱚ ᱢᱮᱛᱟᱣᱟᱭ ᱠᱟᱱᱟ, "ᱮ ᱜᱩᱨᱩ, ᱮ ᱦᱩᱡᱩᱨ, ᱟᱞᱮ ᱞᱮ ᱵᱟᱰᱟᱭᱟ ᱡᱮ ᱱᱩᱭ ᱫᱚ, ᱱᱩᱭ ᱵᱩᱞᱟᱹᱣᱤᱡ ᱫᱚᱭ ᱢᱮᱱ ᱞᱮᱫ ᱛᱟᱦᱮᱸ ᱠᱟᱱᱟ, 3 ᱢᱟᱦᱟ ᱦᱤᱞᱳᱜ ᱵᱟᱫ ᱤᱧ ᱡᱤᱣᱮᱫ ᱵᱮᱨᱮᱫᱚᱜᱼᱟ᱾ ᱚᱱᱟ ᱤᱭᱟᱹᱛᱮ ᱟᱡ ᱨᱮᱱ ᱪᱮᱞᱟ ᱠᱚ ᱦᱤᱡᱩᱜᱼᱟ ᱟᱨ ᱠᱚ ᱠᱩᱢᱵᱽᱲᱩ ᱤᱫᱤᱭᱮᱭᱟ ᱟᱨ ᱠᱚ ᱢᱮᱱᱟ, 'ᱡᱤᱣᱮᱫ ᱵᱮᱨᱮᱫ ᱟᱠᱟᱱᱟ।' ᱚᱱᱟ ᱤᱭᱟᱹᱛᱮ ᱟᱞᱮ ᱞᱮ ᱢᱮᱱᱫᱟ ᱡᱮ ᱩᱱᱤᱭᱟᱜ ᱢᱟᱹᱬᱤ ᱥᱮ ᱩᱱᱤᱭᱟᱜ ᱠᱚᱵᱚᱨ ᱫᱚ ᱦᱚᱨᱦᱚ ᱞᱮᱠᱷᱟᱡ ᱟᱹᱰᱤ ᱵᱷᱟᱜᱮ ᱦᱩᱭᱩᱜᱼᱟ, ᱡᱮᱢᱚᱱ ᱚᱠᱚᱭ ᱦᱚᱸ ᱟᱞᱚ ᱠᱚ ᱠᱩᱢᱵᱽᱲᱩ ᱤᱫᱤ᱾" ᱟᱫᱚ ᱥᱟᱹᱨᱤᱜᱮ ᱢᱮᱛᱟᱜ ᱠᱚᱣᱟᱭ, "ᱢᱟ, ᱟᱯᱮ ᱴᱷᱮᱡ ᱯᱟᱞᱴᱚᱱ ᱠᱚ ᱢᱮᱱᱟᱜ ᱠᱚᱣᱟ, ᱟᱯᱮ ᱯᱮ ᱢᱮᱱ ᱠᱟᱱ ᱞᱮᱠᱟ ᱚᱱᱠᱟᱭ ᱯᱮ᱾" ᱟᱨ ᱠᱚ ᱥᱮᱱ ᱮᱱᱟ ᱟᱨ ᱠᱚ ᱚᱱᱠᱟ ᱠᱮᱫᱟ᱾ ᱟᱨ ᱱᱩᱠᱩ ᱪᱮᱫ ᱠᱚ ᱪᱤᱠᱟᱹ ᱠᱮᱫᱟ? ᱚᱱᱟ ᱫᱷᱤᱨᱤ ᱠᱚ ᱢᱚᱦᱚᱨ ᱮᱫᱟ ᱟᱨ ᱚᱱᱟ ᱡᱟᱭᱜᱟ ᱫᱚᱠᱚ ᱦᱚᱨᱦᱚ ᱠᱟᱫᱟ ᱠᱮᱴᱮᱡ ᱛᱮ᱾ ᱱᱚᱰᱮ ᱵᱚᱱ ᱧᱮᱞ ᱞᱮᱠᱷᱟᱡ, ᱚᱱᱟ ᱦᱚᱨᱦᱚᱭ ᱨᱮᱭᱟᱜ ᱠᱟᱨᱚᱱ ᱟᱨ ᱚᱱᱟ ᱢᱚᱦᱚᱨ ᱞᱟᱜᱟᱣ ᱨᱮᱭᱟᱜ ᱠᱟᱨᱚᱱ ᱫᱚ ᱱᱚᱣᱟ ᱠᱟᱱᱟ, ᱦᱟᱭᱞᱟᱭᱤᱴ ᱠᱮᱫᱟ ᱠᱚ ᱡᱮ ᱮᱱ ᱠᱟᱛᱷᱟ ᱚᱸᱰᱮ ᱫᱚ ᱚᱠᱚᱭ ᱦᱚᱸ ᱵᱟᱠᱚ ᱥᱮᱱ ᱫᱟᱲᱮᱭᱟᱜᱼᱟ᱾ 144 ᱠᱚ ᱞᱟᱹᱜᱩ ᱦᱚᱪᱚ ᱠᱮᱫᱟ, ᱢᱮᱛᱟᱜ ᱢᱮ ᱚᱸᱰᱮ ᱡᱮᱠᱳᱱᱳ ᱡᱟᱭᱜᱟ ᱨᱮ ᱵᱟᱨ ᱯᱮ ᱦᱚᱲ ᱚᱠᱚᱭ ᱦᱚᱸ ᱵᱟᱠᱚ ᱫᱩᱲᱩᱵ ᱛᱤᱸᱜᱩ ᱫᱟᱲᱮᱭᱟᱜᱼᱟ᱾ ᱟᱨ ᱚᱱᱟ ᱫᱷᱤᱨᱤ ᱫᱚ ᱚᱠᱚᱭ ᱦᱚᱸ ᱚᱠᱚᱭ ᱵᱟᱠᱚ ᱡᱚᱴᱮᱫ ᱫᱟᱲᱮᱭᱟᱜᱼᱟ, ᱚᱱᱟ ᱛᱮᱠᱚ ᱢᱚᱦᱚᱨ ᱮᱫᱟ᱾ ᱚᱱᱟ ᱨᱮᱭᱟᱜ ᱢᱟᱭᱱᱮ ᱫᱚ ᱱᱚᱣᱟ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱱᱩᱠᱩᱣᱟᱜ ᱵᱩᱡᱷᱟᱹᱣ ᱱᱚᱣᱟ ᱠᱟᱱᱟ ᱡᱮ ᱡᱮᱢᱚᱱ ᱚᱠᱚᱭ ᱦᱚᱸ ᱱᱚᱰᱮ ᱟᱞᱚ ᱠᱚ ᱥᱩᱨ ᱫᱟᱲᱮᱭᱟᱜ, ᱤᱱᱟᱹ ᱟᱰᱮ ᱯᱟᱥᱮ ᱟᱜᱟᱞ ᱵᱟᱜᱟᱞ ᱨᱮ ᱚᱠᱚᱭ ᱦᱚᱸ ᱚᱠᱚᱭ ᱟᱞᱚ ᱠᱚ ᱥᱩᱨ᱾ ᱢᱮᱱᱠᱷᱟᱱ ᱮᱠᱮᱱ ᱱᱚᱣᱟ ᱫᱚ ᱦᱚᱨᱦᱚᱭ ᱠᱟᱭ ᱛᱟᱦᱮᱱ, ᱩᱱᱤ ᱟᱹᱣᱨᱤ ᱥᱮᱭᱟ ᱦᱟᱹᱵᱤᱡ᱾ ᱛᱚᱵᱮ ᱱᱩᱠᱩᱣᱟᱜ ᱵᱩᱡᱷᱟᱹᱣ ᱱᱚᱣᱟ ᱞᱮᱠᱟᱛᱮ ᱱᱩᱠᱩ, ᱢᱮᱛᱟᱜ ᱢᱮ ᱢᱟᱨᱟᱝ ᱱᱟᱭᱠᱮ ᱠᱚ ᱥᱮ ᱥᱚᱥᱛᱚᱨ ᱵᱟᱰᱟᱭ ᱠᱚ ᱦᱩᱫᱤᱥ ᱛᱟᱦᱮᱸ ᱠᱟᱱᱟ᱾ ᱢᱮᱱᱠᱷᱟᱱ ᱪᱮᱫ ᱦᱩᱭᱱᱟ? ᱪᱮᱫ ᱦᱩᱭᱱᱟ? ᱢᱟᱛᱷᱟᱭ ᱵᱷᱟᱹᱜᱤ ᱥᱚᱢᱵᱟᱫ ᱨᱮᱭᱟᱜ ᱟᱵᱚ ᱫᱚᱵᱚᱱ ᱯᱟᱲᱦᱟᱣ ᱫᱟᱲᱮᱭᱟᱜ ᱠᱟᱱᱟ, ᱢᱮᱛᱟᱜ ᱢᱮ, ᱚᱱᱟ ᱫᱚ 28 ᱦᱟᱹᱴᱤᱧ ᱨᱮᱭᱟᱜ ᱫᱚᱥᱟᱨ ᱠᱟᱹᱞᱤ ᱠᱷᱚᱱ ᱵᱚᱱ ᱯᱟᱲᱦᱟᱣ ᱮᱫᱟ᱾ ᱟᱨ ᱚᱱᱟ ᱩᱱ ᱢᱟᱨᱟᱝ ᱫᱷᱤᱨᱤ ᱛᱟᱦᱮᱸ ᱠᱟᱱᱟ, ᱢᱮᱱᱠᱷᱟᱱ ᱥᱮᱨᱢᱟ ᱨᱮᱱ ᱫᱩᱛ ᱫᱚ ᱚᱱᱟ ᱜᱩᱰᱨᱟᱹᱣ ᱚᱪᱚᱜ ᱠᱮᱫᱟ᱾ ᱟᱨ ᱚᱱᱟ ᱫᱷᱤᱨᱤ ᱨᱮᱜᱮᱭ ᱫᱩᱲᱩᱵ ᱮᱱᱟ᱾ ᱟᱨ ᱚᱛ ᱞᱟᱲᱟᱣ ᱮᱱᱟ ᱚᱱᱟ ᱚᱠᱛᱮ ᱨᱮ᱾ ᱚᱛ ᱞᱟᱲᱟᱣ ᱚᱠᱛᱮ ᱨᱮ ᱱᱩᱠᱩ ᱛᱤᱱᱟᱹᱜ ᱯᱟᱨᱦᱟᱫᱟᱨ ᱠᱚ ᱛᱟᱦᱮᱸ ᱠᱟᱱᱟ, ᱱᱩᱠᱩ ᱫᱚ ᱜᱚᱡ ᱵᱟᱨᱟ ᱠᱚ ᱵᱷᱤᱸᱫᱟᱹᱲ ᱮᱱᱟ᱾ ᱚᱛ ᱨᱮᱜᱮᱢ ᱛᱤᱸᱜᱩ ᱟᱹᱱᱤᱡ ᱜᱮᱛᱚ ᱟᱢᱟᱜ ᱫᱟᱲᱮ ᱫᱚ ᱢᱮᱱᱟᱜ ᱛᱟᱢᱟ᱾ ᱟᱢ ᱛᱤᱸᱜᱩ ᱴᱟᱨᱦᱟᱜ ᱠᱷᱟᱡ ᱜᱮᱛᱚᱢ ᱡᱟᱦᱟᱱᱟᱜ ᱮᱢ ᱪᱤᱠᱟᱹ ᱫᱟᱲᱮᱭᱟᱜᱼᱟ᱾ ᱟᱢ ᱜᱮ ᱵᱟᱢ ᱛᱤᱸᱜᱩ ᱴᱟᱨᱦᱟᱜᱼᱟ, ᱛᱚᱢ ᱞᱟᱹᱲᱦᱟᱹᱭᱟᱢ ᱪᱤᱠᱟᱹᱛᱮ? ᱮᱥᱮᱫ ᱠᱚᱣᱟᱢ ᱪᱤᱠᱟᱹᱛᱮ? ᱰᱟᱱᱴᱟᱣᱟᱢ ᱪᱤᱠᱟᱹᱛᱮ? ᱵᱟᱢ ᱫᱟᱲᱮᱭᱟᱜᱼᱟ᱾ ᱛᱚᱵᱮ ᱤᱥᱚᱨ ᱵᱟᱵᱟᱭ ᱵᱟᱰᱟᱭ ᱜᱮᱭᱟ ᱡᱮ ᱱᱩᱠᱩᱣᱟᱜ ᱫᱟᱲᱮ ᱚᱠᱟᱨᱮ ᱦᱮᱱᱟᱜᱼᱟ᱾ ᱚᱱᱟ ᱚᱛ ᱨᱮᱜᱮ ᱛᱤᱸᱜᱩ ᱠᱟᱱ ᱛᱮᱠᱚ ᱫᱟᱲᱮ ᱠᱟᱱᱟ, ᱚᱱᱟ ᱚᱛ ᱜᱮ ᱞᱟᱲᱟᱣᱱᱟ, ᱰᱟᱢᱟᱰᱳᱞ ᱱᱟ, ᱟᱠᱚ ᱛᱤᱸᱜᱩ ᱵᱟᱠᱚ ᱫᱟᱲᱮᱭᱟᱜᱼᱟ᱾ ᱟᱨ ᱫᱷᱤᱨᱤ ᱢᱟᱨ ᱛᱮᱠᱚ ᱵᱷᱤᱸᱫᱟᱹᱲ ᱮᱱᱟ, ᱵᱮᱦᱩᱥ ᱵᱟᱨᱟᱵᱟᱨᱤ ᱮᱱᱟ᱾ ᱟᱨ ᱛᱤᱨᱮᱠᱚ ᱵᱮᱦᱩᱥ ᱵᱟᱨᱟᱵᱟᱨᱤ ᱮᱱ ᱠᱷᱟᱱ ᱱᱩᱠᱩ ᱦᱚᱲ ᱠᱚ, ᱟᱨ ᱢᱮᱛᱟᱜ ᱢᱮ ᱱᱩᱠᱩ ᱦᱚᱲ ᱠᱚᱫᱚ ᱟᱨ ᱟᱠ ᱵᱟᱠᱟᱣ ᱠᱟᱛᱮ ᱠᱚ ᱫᱟᱹᱲ ᱤᱫᱤ ᱠᱮᱫᱟ᱾ ᱟᱨ ᱢᱮᱛᱟᱜ ᱢᱮ ᱢᱟᱨᱟᱝ ᱱᱟᱭᱠᱮ ᱴᱷᱮᱱ ᱟᱨ ᱠᱚ ᱢᱮᱛᱟ ᱠᱚᱣᱟ, ᱱᱩᱠᱩ ᱯᱟᱞᱴᱚᱱ ᱠᱚ ᱠᱚ ᱢᱮᱢᱮᱱ ᱠᱟᱱᱟ, ᱢᱟᱨᱟᱝ ᱱᱟᱭᱠᱮ ᱠᱚ ᱢᱮᱱ ᱦᱚᱪᱚ ᱠᱟᱱᱟ, ᱱᱚᱝᱠᱟ ᱱᱚᱝᱠᱟ ᱩᱱᱤ ᱫᱚᱭ ᱡᱤᱣᱮᱫ ᱵᱮᱨᱮᱫ ᱮᱱᱟ, ᱩᱱᱤ ᱵᱟᱹᱱᱩᱭᱟ ᱚᱸᱰᱮ, ᱟᱞᱮ ᱫᱚ ᱚᱸᱰᱮ ᱞᱮ ᱜᱚᱡ ᱦᱚᱲ ᱵᱟᱨᱟᱭᱮᱱᱟ, ᱵᱟᱨᱟᱵᱟᱨᱤ᱾ ᱟᱨ ᱩᱱᱠᱩ ᱫᱚ ᱵᱟᱝᱢᱟ ᱟᱡ ᱨᱮᱱ ᱦᱮᱡ, ᱟᱞᱮ ᱞᱮ ᱡᱟᱹᱯᱤᱫ ᱠᱟᱜ ᱛᱟᱦᱮᱸ ᱠᱟᱱᱟ, ᱟᱨ ᱩᱱ ᱚᱠᱛᱮ ᱨᱮᱠᱚ ᱠᱩᱢᱵᱽᱲᱩ ᱤᱫᱤ ᱠᱮᱫᱮᱭᱟ᱾ ᱱᱚᱝᱠᱟ ᱟᱞᱮ ᱦᱟᱸᱜ ᱞᱮ ᱵᱩᱡᱷᱟᱹᱣ ᱠᱚᱣᱟ, ᱚᱱᱟᱛᱮ ᱟᱯᱮ ᱫᱚᱞᱮ ᱱᱤᱨᱫᱳᱥ ᱠᱟᱯᱮᱭᱟ᱾ ᱛᱚᱵᱮ ᱫᱩᱞᱟᱹᱲᱤᱭᱟᱹ ᱠᱚ, ᱱᱚᱰᱮ ᱵᱚᱱ ᱧᱮᱞᱮᱫ ᱠᱟᱱᱟ, ᱵᱚᱞᱮ ᱩᱱᱤ ᱫᱩᱛ ᱫᱚ ᱚᱱᱟᱨᱮ ᱫᱩᱲᱩᱵ ᱮᱱᱟ᱾ ᱚᱠᱟᱴᱟᱜ ᱦᱩᱠᱩᱢ ᱵᱤᱨᱩᱫᱷ ᱛᱟᱦᱮᱸ ᱠᱟᱱ, ᱚᱱᱟ ᱨᱮᱜᱮ ᱫᱩᱲᱩᱵ ᱮᱱᱟ᱾ ᱟᱨ ᱚᱠᱟᱴᱟᱜ ᱡᱟᱭᱜᱟ ᱨᱮ ᱚᱠᱚᱭ ᱦᱚᱸ ᱵᱟᱠᱚ ᱪᱟᱞᱟᱣ ᱦᱚᱪᱚ ᱠᱚᱣᱟ, ᱚᱱᱟ ᱡᱟᱭᱜᱟ ᱨᱮᱜᱮ ᱩᱱᱠᱩ ᱥᱮᱨᱢᱟ ᱨᱮᱱ ᱫᱩᱛ ᱫᱚ ᱥᱮᱱ ᱠᱟᱛᱮ, ᱢᱮᱛᱟᱜ ᱢᱮ ᱚᱱᱟ ᱡᱟᱭᱜᱟ ᱠᱷᱚᱱ ᱜᱮ, ᱟᱨ ᱚᱱᱟᱭ, ᱢᱮᱛᱟᱜ ᱢᱮ ᱪᱮᱫ ᱞᱮᱠᱟᱧ ᱢᱮᱱᱟ, ᱫᱷᱤᱨᱤ ᱜᱩᱰᱨᱟᱹᱣ ᱦᱚᱪᱚ ᱠᱟᱫᱟᱭ᱾ ᱛᱚᱵᱮ ᱱᱚᱰᱮ ᱵᱚᱱ ᱧᱮᱞ ᱞᱮᱠᱟᱱ ᱠᱷᱟᱱ ᱡᱤᱥᱩ ᱢᱟᱹᱥᱤ ᱚᱸᱰᱮ ᱠᱷᱚᱱᱮ ᱡᱤᱣᱮᱫ ᱵᱮᱨᱮᱫ ᱮᱱᱟ, ᱡᱤᱣᱮᱫ ᱵᱮᱨᱮᱫ ᱟᱠᱟᱱᱟ᱾ ᱛᱚ ᱢᱟᱹᱭᱡᱩ ᱠᱚᱵᱚᱱ ᱧᱮᱞᱮᱫ ᱠᱚᱣᱟ, ᱩᱱᱠᱩᱣᱟᱜ ᱯᱚᱨᱚᱢᱯᱚᱨᱟ ᱞᱮᱠᱟᱛᱮ ᱢᱮᱛᱟᱜ ᱢᱮ ᱱᱚᱣᱟ ᱨᱮ ᱟᱞᱟᱜᱽ ᱟᱞᱟᱜᱽ ᱠᱚ ᱞᱟᱹᱭ ᱟᱠᱟᱫᱼᱟ᱾ ᱢᱮᱛᱟᱜ ᱢᱮ ᱢᱟᱛᱷᱟᱭ ᱵᱷᱟᱜᱮ ᱥᱚᱢᱵᱟᱫ ᱫᱚ ᱵᱟᱨ ᱦᱚᱲᱮ ᱞᱟᱹᱭ ᱟᱠᱟᱫ ᱠᱤᱱᱟ ᱟᱨ ᱢᱟᱨᱠ ᱵᱷᱟᱜᱮ ᱥᱚᱢᱵᱟᱫ ᱫᱚ ᱯᱮ ᱦᱚᱲᱮ ᱞᱟᱹᱭ ᱟᱠᱟᱫ ᱠᱚᱣᱟ᱾ ᱱᱩᱠᱩ ᱫᱚ ᱯᱤᱭᱟᱝ ᱯᱟᱭᱟᱝ ᱨᱮ, ᱢᱮᱛᱟᱜ ᱢᱮ ᱟᱹᱣᱨᱤ ᱢᱟᱨᱥᱟᱞᱚᱜ ᱨᱮᱜᱮ, ᱟᱨ ᱱᱩᱠᱩ ᱫᱚ ᱠᱚᱵᱚᱨ ᱴᱷᱮᱡ ᱠᱚ ᱪᱟᱞᱟᱜ ᱠᱟᱱᱟ, ᱱᱩᱠᱩ ᱢᱟᱹᱭᱡᱩ ᱫᱚ᱾ ᱭᱟᱱᱤ ᱠᱤ ᱢᱟᱨᱠ ᱵᱷᱟᱜᱮ ᱥᱚᱢᱵᱟᱫ, ᱟᱨ ᱚᱱᱟ ᱨᱮᱭᱟᱜ 16 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱡ ᱯᱟᱲᱦᱟᱜ ᱠᱟᱱ ᱠᱷᱟᱡ, ᱢᱮᱛᱟᱜ ᱢᱮ 5 ᱠᱟᱹᱞᱤ ᱦᱟᱹᱵᱤᱡ ᱵᱚᱱ ᱯᱟᱲᱦᱟᱣ ᱫᱟ᱾ ᱟᱨ ᱱᱩᱠᱩ ᱫᱚ ᱠᱚ ᱡᱩᱛ ᱥᱚ ᱢᱚᱥᱞᱟ ᱠᱚ ᱵᱮᱱᱟᱣ ᱠᱮᱫᱟ ᱟᱨ ᱯᱤᱭᱟᱝ ᱯᱟᱭᱟᱝ ᱨᱮᱠᱚ ᱪᱟᱞᱟᱜ ᱠᱟᱱᱟ ᱠᱚᱵᱚᱨ ᱧᱮᱞ ᱞᱟᱹᱜᱤᱫ ᱛᱮ᱾ ᱟᱨ ᱦᱚᱨ ᱨᱮᱠᱚ ᱨᱚᱲ ᱡᱚᱝ ᱠᱟᱱᱟ, ᱮᱱ ᱠᱟᱛᱮ ᱟᱵᱚ ᱵᱚᱱ ᱪᱟᱞᱟᱜ, ᱫᱷᱤᱨᱤ ᱫᱚ ᱚᱠᱚᱭ ᱚᱪᱚᱜ ᱟᱵᱚᱱᱟ? ᱟᱨ ᱩᱱᱠᱩ ᱫᱚ ᱫᱷᱤᱨᱤ ᱚᱪᱚᱜ ᱨᱮᱭᱟᱜ ᱠᱚ ᱱᱟᱹᱸᱫᱤ ᱵᱩᱸᱫᱤᱜ ᱠᱟᱱ ᱛᱟᱦᱮᱸ ᱠᱟᱱᱟ᱾ ᱮᱱᱠᱷᱟᱱ ᱠᱚ ᱪᱟᱞᱟᱣ ᱮᱱ ᱠᱷᱟᱱ ᱠᱚ ᱧᱮᱞᱮᱫ ᱠᱟᱱᱟ, ᱫᱷᱤᱨᱤ ᱫᱚ ᱵᱟᱹᱱᱩᱜ, ᱩᱱ ᱢᱟᱨᱟᱝ ᱛᱟᱦᱮᱸ ᱠᱟᱱᱟ, ᱜᱩᱰᱨᱟᱹᱣ ᱚᱪᱚ᱾ ᱛᱚ ᱱᱚᱰᱮ ᱵᱚᱱ ᱧᱮᱞᱮᱫ ᱠᱟᱱ ᱠᱷᱟᱡ, ᱱᱩᱠᱩ ᱢᱟᱹᱭᱡᱩ ᱵᱚᱱ ᱧᱮᱞᱮᱫ ᱠᱚᱣᱟ ᱡᱮ ᱚᱱᱟ ᱫᱷᱤᱨᱤ ᱜᱮ ᱩᱱᱠᱩᱣᱟᱜ ᱟᱹᱰᱤ ᱢᱟᱨᱟᱝ ᱪᱩᱱᱚᱣᱛᱤ ᱛᱟᱦᱮᱸ ᱠᱟᱱᱟ ᱯᱟᱹᱦᱤᱞ ᱫᱚ᱾ ᱫᱚᱥᱟᱨ ᱪᱩᱱᱚᱣᱛᱤ ᱛᱟᱦᱮᱸ ᱠᱟᱱᱟ ᱯᱤᱭᱟᱝ ᱯᱟᱭᱟᱝ ᱠᱟᱱᱟ, ᱢᱟᱨᱥᱟᱞ ᱟᱹᱣᱨᱤ ᱢᱟᱨᱥᱟᱞᱚᱜ, ᱱᱚᱣᱟ ᱢᱤᱫᱴᱮᱱ ᱵᱚᱛᱚᱨ ᱨᱮᱱᱟᱜ᱾ ᱛᱮᱥᱟᱨ ᱫᱚ ᱟᱢ ᱧᱮᱞ ᱠᱚᱢ, ᱢᱟᱹᱭᱡᱩ ᱠᱟᱱᱟ ᱠᱚ ᱩᱱᱠᱩ ᱫᱚ, ᱵᱩᱡᱷᱟᱹᱣ ᱠᱟᱢ, ᱧᱤᱫᱟᱹ ᱧᱩᱛ ᱫᱟᱬᱟᱱ ᱫᱚ ᱵᱟᱠᱚ ᱫᱟᱲᱮᱭᱟᱜᱼᱟ, ᱟᱹᱰᱤ ᱞᱮᱠᱟᱱᱟᱜ ᱫᱩᱨᱜᱷᱚᱴᱚᱱᱟ ᱜᱷᱟᱴᱟᱣ ᱫᱟᱲᱮᱭᱟᱜ ᱜᱮᱭᱟ᱾ ᱢᱮᱱᱠᱷᱟᱱ ᱮᱱᱦᱚᱸ ᱚᱱᱟ ᱵᱟᱵᱡᱩᱫ ᱦᱚᱸ ᱱᱩᱠᱩ ᱫᱚ ᱞᱟᱦᱟ ᱥᱮᱫ ᱠᱚ ᱪᱟᱞᱟᱣ ᱠᱟᱱᱟ᱾ ᱱᱚᱣᱟ ᱠᱚ ᱥᱟᱱᱟᱢ ᱥᱚᱢᱚᱥᱥᱟ ᱛᱟᱞᱟ ᱨᱮᱦᱚᱸ ᱢᱤᱫᱴᱮᱱ ᱱᱚᱣᱟ ᱢᱳᱥᱚᱢ ᱥᱚᱢᱚᱭ ᱮᱢᱟᱱ ᱛᱮᱱᱟᱜ ᱠᱚ ᱥᱚᱢᱚᱥᱥᱟ ᱢᱮᱱᱟᱜᱼᱟ, ᱮᱱᱦᱚᱸ ᱠᱚ ᱞᱟᱦᱟ ᱥᱮᱫ ᱠᱚ ᱪᱟᱞᱟᱣ ᱠᱟᱱᱟ᱾ ᱚᱱᱟ ᱥᱚᱸᱜᱮ ᱛᱮ ᱟᱨ ᱢᱤᱫᱴᱮᱱ ᱠᱚ ᱥᱚᱸᱜᱮᱜᱼᱟ ᱱᱩᱠᱩᱣᱟᱜ ᱠᱟᱛᱷᱟ ᱨᱮ, ᱡᱮ ᱩᱱᱠᱩ ᱫᱚ ᱢᱮᱛᱟᱜ ᱢᱮ, ᱡᱩᱛ ᱥᱚ ᱢᱚᱥᱞᱟ, ᱢᱚᱡᱽ ᱢᱚᱥᱞᱟ ᱠᱚ ᱤᱫᱤ ᱛᱚᱨᱟ ᱠᱮᱫᱟ᱾ ᱵᱩᱡᱷᱟᱹᱣ ᱠᱟᱢ, ᱯᱩᱸᱡᱤ ᱦᱚᱸᱠᱚ ᱞᱟᱜᱟᱣ ᱠᱟᱜᱼᱟ ᱱᱩᱠᱩ, ᱟᱠᱚᱣᱟᱜ ᱢᱮᱛᱟᱜ ᱢᱮ ᱯᱚᱭᱥᱟ ᱴᱟᱠᱟ ᱚᱱᱟ ᱨᱮᱠᱚ ᱞᱟᱜᱟᱣ ᱠᱟᱫᱟ᱾ ᱟᱨ ᱱᱚᱣᱟ ᱞᱮᱠᱟᱛᱮ ᱩᱱᱠᱩ ᱫᱚ ᱚᱸᱰᱮ ᱠᱚ ᱥᱮᱱ ᱟᱠᱟᱱᱟ, ᱢᱮᱛᱟᱜ ᱢᱮ ᱠᱚᱵᱚᱨ ᱛᱮ᱾ ᱱᱚᱣᱟ ᱥᱟᱱᱟᱢ ᱥᱚᱢᱚᱥᱥᱟ ᱟᱠᱚ ᱥᱟᱢᱟᱝ ᱨᱮ ᱢᱮᱱᱟᱜ ᱨᱮᱦᱚᱸ, ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱟᱵᱚᱣᱟᱜ ᱡᱤᱭᱚᱱ ᱨᱮ ᱱᱚᱣᱟ ᱠᱷᱚᱱ ᱢᱤᱫ ᱵᱟᱨ ᱠᱟᱛᱷᱟ ᱵᱚᱱ ᱦᱟᱞᱟᱝ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱵᱚᱱ, ᱟᱨ ᱵᱚᱱ ᱢᱤᱫ ᱵᱟᱨ ᱠᱟᱛᱷᱟ ᱵᱚᱱ ᱜᱟᱱᱰᱚᱱ ᱫᱟᱲᱮᱭᱟᱜᱼᱟ᱾ ᱯᱟᱹᱦᱤᱞ ᱫᱚ ᱟᱵᱚ ᱥᱟᱢᱟᱝ ᱨᱮ, ᱟᱨ ᱢᱮᱛᱟᱜ ᱢᱮ, ᱟᱭᱢᱟ ᱥᱟᱢᱟᱝ ᱨᱮ ᱟᱭᱢᱟ ᱞᱮᱠᱟᱱᱟᱜ ᱯᱨᱚᱵᱞᱮᱢ ᱢᱮᱱᱟᱜᱼᱟ᱾ ᱱᱚᱣᱟ ᱠᱚ ᱥᱟᱱᱟᱢ ᱠᱚ ᱵᱟᱰᱟᱭ ᱛᱩᱞᱩᱡ ᱨᱮᱦᱚᱸ ᱟᱵᱚ ᱞᱟᱦᱟ ᱥᱮᱫ ᱵᱚᱱ ᱫᱟᱹᱲᱟ᱾ ᱤᱥᱚᱨ ᱵᱟᱵᱟ ᱫᱚ ᱡᱟᱹᱨᱩᱲᱮ ᱚᱱᱟ ᱡᱤᱱᱤᱥ ᱫᱚ ᱟᱡ ᱟᱢ ᱥᱮᱱᱚᱜ ᱞᱟᱦᱟ ᱨᱮᱜᱮ ᱚᱪᱚᱜ ᱠᱟᱜᱼᱟᱭ᱾ ᱟᱢᱮᱢ ᱚᱸᱰᱮᱢ ᱛᱤᱭᱟᱹᱜ ᱞᱟᱦᱟ ᱨᱮᱜᱮ ᱚᱪᱚᱜᱟᱭ᱾ ᱪᱮᱫ ᱞᱮᱠᱟ ᱱᱩᱠᱩᱣᱟᱜ ᱨᱚᱲ ᱡᱚᱝ ᱨᱮᱫᱚ ᱫᱷᱤᱨᱤ ᱚᱠᱚᱭ ᱚᱪᱚᱜ ᱜᱤᱰᱤ? ᱚᱠᱚᱭ ᱚᱪᱚᱜ ᱟᱵᱚᱱᱟ ᱚᱸᱰᱮ? ᱚᱱᱟ ᱢᱤᱫᱴᱮᱱ ᱟᱹᱰᱤ ᱢᱟᱨᱟᱝ ᱥᱚᱢᱚᱥᱥᱟ ᱛᱟᱦᱮᱸ ᱠᱟᱱ ᱛᱟᱠᱚᱣᱟ ᱩᱱᱠᱩᱣᱟᱜ ᱧᱮᱧᱮᱞ ᱨᱮ᱾ ᱩᱱᱠᱩᱣᱟᱜ ᱧᱮᱞ ᱛᱟᱦᱮᱸ ᱠᱟᱱᱟ, ᱢᱮᱱ ᱫᱚ ᱛᱟᱦᱮᱸ ᱠᱟᱱᱟ, ᱩᱱᱤ ᱫᱚ, ᱩᱱᱤᱭᱟᱜ ᱡᱤᱥᱩ ᱢᱟᱹᱥᱤᱭᱟᱜ ᱢᱟᱹᱲᱤ ᱫᱚ, ᱟᱨ ᱟᱵᱚ ᱫᱚ ᱢᱮᱛᱟᱜ ᱢᱮ ᱚᱱᱟ ᱵᱚᱱ ᱚᱡᱚᱜᱼᱟ, ᱚᱠᱟᱴᱟᱜ ᱫᱚ ᱚᱱᱟ ᱢᱚᱥᱞᱟ ᱵᱚᱱ ᱞᱟᱜᱟᱣᱟ, ᱡᱮᱢᱚᱱ ᱟᱞᱚ ᱥᱮᱭᱟᱜ᱾ ᱟᱵᱚ ᱫᱚ ᱟᱞᱚ ᱥᱮᱭᱟ ᱦᱚᱪᱚᱭ ᱨᱮᱭᱟᱜ ᱢᱤᱫᱴᱮᱱ ᱯᱞᱟᱱ ᱛᱟᱦᱮᱸ ᱠᱟᱱ ᱛᱟᱠᱚᱣᱟ᱾ ᱢᱮᱱᱠᱷᱟᱱ ᱚᱱᱟ ᱚᱠᱟᱴᱟᱜ ᱥᱮᱭᱟᱜ ᱵᱚᱛᱚᱨ ᱛᱟᱦᱮᱸ ᱠᱟᱱᱟ, ᱟᱞᱚ ᱥᱮᱭᱟ ᱦᱚᱪᱚᱭ ᱨᱮᱭᱟᱜ, ᱢᱮᱛᱟᱜ ᱢᱮ ᱥᱮᱭᱟᱜ ᱨᱮᱭᱟᱜ ᱵᱚᱛᱚᱨ ᱛᱟᱦᱮᱸ ᱠᱟᱱ ᱛᱟᱠᱚᱣᱟ, ᱯᱨᱚᱵᱷᱩ ᱡᱤᱥᱩ ᱢᱟᱹᱥᱤ ᱫᱚ ᱚᱱᱟ ᱡᱤᱱᱤᱥ ᱢᱮ ᱡᱤᱣᱮᱫ ᱵᱮᱨᱮᱫ ᱠᱟᱛᱮ ᱵᱚᱫᱚᱞ ᱟᱨ ᱚᱱᱟ ᱫᱷᱤᱨᱤ ᱦᱚᱸ ᱚᱪᱚᱜ᱾ ᱟᱨ ᱚᱸᱰᱮ ᱫᱚ ᱚᱠᱚᱭ ᱫᱚ, ᱢᱮᱛᱟᱜ ᱢᱮ, ᱟᱨ ᱵᱚᱛᱚᱨ ᱢᱤᱫᱴᱮᱱ ᱛᱟᱦᱮᱸ ᱠᱟᱱᱟ, ᱟᱨ ᱚᱱᱟ ᱫᱚ ᱠᱟᱱᱟ ᱱᱩᱠᱩ ᱨᱳᱢ ᱥᱟᱢᱨᱟᱡᱽ ᱨᱮ ᱱᱩᱠᱩ ᱯᱟᱞᱴᱚᱱ ᱠᱚ ᱟᱨ ᱠᱚ ᱱᱩᱠᱩ ᱚᱠᱚᱭ ᱫᱚ ᱩᱱᱠᱩ ᱨᱮᱱ ᱠᱟᱨᱛᱟ ᱫᱷᱟᱛᱟ ᱠᱚ ᱛᱟᱦᱮᱸ ᱠᱟᱱᱟ, ᱱᱩᱠᱩᱣᱟᱜ ᱢᱤᱫᱴᱮᱱ ᱵᱚᱛᱚᱨ᱾ ᱮᱱᱛᱮ ᱱᱩᱠᱩ ᱫᱚ, ᱢᱮᱛᱟᱜ ᱢᱮ, ᱪᱮᱫ ᱠᱚ ᱱᱤᱨᱱᱚᱭ, ᱚᱱᱟ ᱠᱚ ᱱᱤᱨᱱᱚᱭ ᱫᱟᱲᱮᱭᱟᱜ ᱠᱟᱱ ᱛᱟᱦᱮᱸ ᱠᱟᱱᱟ᱾ ᱛᱚᱵᱮ ᱱᱚᱣᱟ ᱠᱚ ᱥᱟᱱᱟᱢ ᱛᱟᱞᱟᱨᱮ ᱱᱩᱠᱩ ᱦᱚᱲ ᱠᱚ ᱯᱟᱨᱚᱢ ᱪᱟᱞᱟᱣ ᱠᱟᱱᱟ᱾ ᱱᱩᱠᱩ ᱢᱟᱹᱭᱡᱩ ᱠᱚ ᱯᱟᱨᱚᱢ ᱪᱟᱞᱟᱣ ᱠᱟᱱᱟ, ᱵᱚᱞᱚ ᱠᱟᱱᱟ ᱠᱚ ᱞᱟᱦᱟ ᱥᱮᱫ᱾ ᱟᱨ ᱚᱱᱟ ᱞᱮᱠᱟ ᱛᱮᱠᱚ ᱥᱮᱱᱚᱜ ᱠᱟᱱᱟ ᱠᱚ, ᱧᱮᱞᱮᱫ ᱠᱟᱱᱟ ᱚᱱᱟ ᱫᱷᱤᱨᱤ ᱢᱟ ᱵᱟᱹᱱᱩᱜᱼᱟ, ᱚᱸᱰᱮ ᱢᱟ ᱮᱴᱟᱜ ᱨᱮ ᱢᱮᱱᱟᱜᱼᱟ, ᱚᱱᱟ ᱫᱩᱣᱟᱹᱨ ᱢᱟ ᱡᱷᱤᱡ ᱜᱮᱭᱟ᱾ ᱟᱨ ᱩᱱᱨᱮ ᱥᱮᱨᱢᱟ ᱨᱮᱱ ᱫᱩᱛ ᱫᱚ ᱩᱱᱤᱭᱟᱜ ᱠᱤᱪᱨᱤᱡ ᱫᱚ ᱯᱩᱸᱰ ᱜᱮ ᱛᱟᱦᱮᱸ ᱠᱟᱱᱟ᱾ ᱟᱨ ᱩᱱᱤ ᱫᱚ ᱢᱮᱛᱟᱜ ᱢᱮ ᱵᱤᱡᱽᱞᱤ ᱞᱮᱠᱟ ᱩᱱᱤᱭᱟᱜ, ᱢᱮᱛᱟᱜ ᱢᱮ, ᱩᱱᱤᱭᱟᱜ ᱢᱮᱫᱦᱟ ᱫᱚ ᱛᱟᱦᱮᱸ ᱠᱟᱱᱟ᱾ ᱛᱚ ᱱᱚᱣᱟ ᱞᱮᱠᱟ ᱛᱮᱵᱚᱱ ᱧᱮᱞ ᱞᱮᱠᱚ ᱠᱷᱟᱡ, ᱟᱨ ᱢᱮᱛᱟᱜ ᱢᱮ ᱚᱱᱟ ᱴᱷᱟᱹᱭ ᱧᱮᱞ ᱯᱮ, ᱚᱠᱟ ᱴᱷᱟᱹᱭ ᱨᱮᱠᱚ ᱫᱚᱦᱚ ᱞᱮᱫᱮᱭᱟ ᱚᱱᱟ ᱴᱷᱟᱹᱭ ᱧᱮᱞ ᱯᱮ᱾ ᱟᱨ ᱵᱚᱱ ᱧᱮᱞᱮᱫ ᱠᱟᱱᱟ, ᱟᱨ ᱩᱥᱟᱹᱨᱟ ᱛᱮ ᱩᱱᱤ ᱨᱮᱱ ᱪᱮᱞᱟ ᱠᱚ ᱞᱟᱹᱭ ᱠᱚ᱾ ᱱᱚᱣᱟ ᱠᱚ ᱠᱟᱛᱷᱟ ᱫᱩᱛ ᱫᱚ ᱩᱱᱠᱩᱭ ᱞᱟᱹᱭ ᱟᱠᱚ ᱠᱟᱱᱟ᱾ ᱯᱟᱹᱦᱤᱞ ᱩᱱᱠᱩᱭ ᱢᱮᱛᱟ ᱠᱚ ᱠᱟᱱᱟ, ᱩᱱᱤ ᱫᱚ ᱵᱟᱹᱱᱩᱭᱟ, ᱡᱤᱣᱮᱫ ᱵᱮᱨᱮᱫ ᱟᱠᱟᱱᱟ᱾ ᱫᱚᱥᱟᱨ ᱵᱚᱱ ᱧᱮᱞᱮᱫ ᱠᱟᱱᱟ, ᱩᱱᱤ ᱫᱚ ᱟᱨ ᱢᱮᱛᱟ, ᱚᱱᱟ ᱴᱷᱟᱹᱭ ᱧᱮᱞ ᱛᱟᱵᱚᱱ ᱯᱮ, ᱚᱠᱟᱨᱮ ᱩᱱᱤ ᱯᱮ ᱵᱟᱭ ᱞᱮᱫᱮᱭᱟ ᱠᱚ, ᱚᱱᱟ ᱴᱷᱟᱹᱭ ᱧᱮᱞ ᱯᱮ᱾ ᱛᱮᱥᱟᱨ ᱫᱚᱭ ᱢᱮᱛᱟ ᱠᱚ ᱠᱟᱱᱟ, ᱩᱥᱟᱹᱨᱟ ᱛᱮ ᱪᱟᱞᱟᱜ ᱯᱮ, ᱟᱨ ᱩᱱᱤ ᱨᱮᱱ ᱪᱮᱞᱟ ᱠᱚ ᱞᱟᱹᱭ ᱠᱚ, ᱟᱨ ᱚᱱᱟᱭ ᱢᱮᱛᱟ ᱠᱚ ᱠᱟᱱᱟ᱾ ᱛᱚᱵᱮ ᱱᱤᱛ ᱵᱚᱱ ᱧᱮᱞᱮ ᱠᱟᱱᱟ ᱢᱟᱹᱭᱡᱩ ᱠᱚ, ᱟᱨ ᱩᱱᱠᱩ ᱢᱟᱹᱭᱡᱩ ᱠᱚᱫᱚ ᱡᱚᱛᱚ ᱠᱷᱚᱱ ᱞᱟᱦᱟᱨᱮ ᱪᱮᱞᱟ ᱠᱚ ᱞᱟᱹᱭᱟᱫ ᱠᱚᱣᱟ᱾ ᱢᱮᱱᱟᱜ, ᱢᱮᱛᱟᱜ ᱢᱮ, ᱡᱚᱦᱚᱱ ᱵᱷᱟᱜᱮ ᱥᱚᱢᱵᱟᱫ 20 ᱦᱟᱹᱴᱤᱧ 18 ᱠᱟᱹᱞᱤ ᱨᱮ ᱪᱮᱞᱟ ᱠᱚ ᱞᱟᱹᱭᱟᱫ ᱠᱚᱣᱟ᱾ ᱢᱮᱛᱟᱜ ᱢᱮ, ᱩᱱᱠᱩ ᱪᱮᱞᱟ ᱫᱚ ᱡᱟᱣᱜᱮ ᱡᱤᱥᱩ ᱢᱟᱹᱥᱤ ᱥᱚᱸᱜᱮ ᱛᱮᱜᱮ ᱠᱚ ᱛᱟᱦᱮᱸ ᱠᱟᱱᱟ᱾ ᱩᱱᱠᱩ ᱯᱨᱚᱪᱟᱨ ᱠᱚ ᱟᱨ ᱞᱟᱹᱭ ᱠᱚ ᱨᱮᱭᱟᱜ ᱫᱟᱹᱭᱤᱠ ᱡᱟᱹᱨᱩᱲ ᱫᱚ ᱵᱟᱝ ᱛᱟᱦᱮᱸ ᱠᱟᱱᱟ, ᱢᱮᱱᱠᱷᱟᱱ ᱱᱩᱠᱩ ᱠᱚ ᱥᱮᱱ ᱮᱱᱟ, ᱚᱠᱟᱴᱟᱜ ᱡᱤᱥᱩᱭ ᱡᱤᱣᱮᱫ ᱵᱮᱨᱮᱫ ᱠᱟᱱᱟ, ᱯᱟᱹᱦᱤᱞ ᱵᱷᱟᱹᱜᱤ ᱥᱚᱢᱵᱟᱫ ᱫᱚ ᱪᱮᱞᱟ ᱠᱚ ᱞᱟᱹᱭ ᱚᱪᱚᱭᱮᱱᱟ ᱢᱟᱹᱭᱡᱩ ᱦᱚᱛᱮ ᱛᱮ᱾ ᱡᱚᱛᱚ ᱠᱷᱚᱱ ᱠᱚᱢᱡᱳᱨ ᱦᱚᱲ ᱠᱚ ᱦᱚᱛᱮ ᱛᱮᱜᱮ ᱵᱷᱟᱹᱜᱤ ᱥᱚᱢᱵᱟᱫ ᱫᱚ ᱞᱟᱹᱞᱟᱹᱭ ᱮᱦᱚᱵ ᱮᱱᱟ ᱡᱤᱣᱮᱫ ᱵᱮᱨᱮᱫ ᱮᱱ ᱨᱮᱭᱟᱜ᱾ ᱛᱚᱵᱮ ᱱᱚᱰᱮ ᱵᱚᱱ ᱧᱮᱞᱮᱫ ᱠᱟᱱᱟ, ᱪᱮᱞᱟ ᱠᱚᱠᱚ ᱞᱟᱹᱭᱟᱫ ᱠᱚᱣᱟ᱾ ᱫᱚᱥᱟᱨ ᱨᱮᱵᱚᱱ ᱧᱮᱞ ᱠᱚᱣᱟ, ᱟᱨ ᱢᱮᱛᱟᱜ ᱢᱮ ᱟᱯᱚᱥᱛᱚᱞ ᱠᱚᱠᱚ ᱞᱟᱹᱭᱟᱫ ᱠᱚᱣᱟ᱾ ᱟᱨ ᱚᱱᱟ ᱫᱚ ᱱᱚᱣᱟ ᱠᱟᱱᱟ, ᱞᱩᱠ ᱵᱷᱟᱹᱜᱤ ᱥᱚᱢᱵᱟᱫ 24 ᱦᱟᱹᱴᱤᱧ ᱨᱮᱭᱟᱜ, ᱟᱨ 10 ᱠᱟᱹᱞᱤ ᱵᱚᱱ ᱯᱟᱲᱦᱟᱣ ᱮᱫᱟ᱾ ᱟᱨ ᱩᱱᱠᱩ ᱫᱚ ᱢᱮᱛᱟᱜ ᱢᱮ, ᱩᱱᱠᱩ ᱫᱚ ᱟᱯᱚᱥᱛᱚᱞ ᱠᱚᱠᱚ ᱞᱟᱹᱭᱟᱫ ᱠᱚᱣᱟ, ᱰᱷᱮᱨ ᱥᱮ ᱰᱷᱮᱨ ᱦᱚᱲ ᱠᱚ ᱞᱟᱹᱭᱟᱫ ᱠᱚᱣᱟ᱾ ᱟᱨ ᱱᱚᱣᱟ ᱞᱮᱠᱟ ᱛᱮᱜᱮᱢ ᱧᱮᱞ ᱞᱮᱠᱷᱟᱡ ᱡᱤᱥᱩ ᱢᱟᱹᱥᱤᱭᱟᱜ ᱫᱟᱭᱟ ᱫᱩᱞᱟᱹᱲ ᱠᱟᱹᱢᱤ ᱦᱚᱸᱢ ᱧᱮᱞᱟ, ᱵᱚᱱ ᱧᱮᱞ ᱫᱟᱲᱮᱭᱟᱜ ᱠᱟᱱᱟ᱾ ᱟᱨ ᱚᱱᱟ ᱫᱚ ᱱᱚᱣᱟ ᱠᱟᱱᱟ, ᱢᱮᱛᱟᱜ ᱢᱮ, ᱡᱤᱥᱩ ᱢᱟᱹᱥᱤ ᱫᱚ ᱩᱱᱠᱩᱭ ᱫᱟᱨᱟᱢ ᱠᱮᱫ ᱠᱚᱣᱟ, ᱩᱱᱠᱩᱭ ᱫᱟᱨᱟᱢ ᱠᱮᱫ ᱠᱚᱣᱟ᱾ ᱚᱠᱚᱭ ᱢᱟᱹᱭᱡᱩ ᱠᱚ ᱛᱟᱦᱮᱸ ᱠᱟᱱᱟ, ᱚᱠᱚᱭ ᱧᱮᱧᱮᱞᱤᱭᱟᱹ ᱠᱚ ᱥᱮᱱ ᱞᱮᱱᱟ, ᱚᱠᱚᱭ ᱜᱩᱲ ᱯᱟᱲᱠᱟ ᱛᱮᱠᱚ ᱥᱮᱱ ᱞᱮᱱᱟ, ᱡᱤᱥᱩ ᱢᱟᱹᱥᱤ ᱟᱡ ᱠᱷᱩᱫ ᱮ ᱫᱟᱨᱟᱢ ᱠᱮᱫ ᱠᱚᱣᱟ ᱨᱩᱣᱟᱹᱲᱚᱜ ᱚᱠᱛᱚ ᱨᱮ᱾ ᱟᱨ ᱚᱱᱟ ᱠᱟᱛᱮ ᱮ ᱡᱚᱦᱟᱨᱟᱫ ᱠᱚᱣᱟ᱾ ᱡᱤᱥᱩ ᱢᱟᱹᱥᱤ ᱧᱮᱞ ᱢᱮ, ᱢᱤᱫᱴᱮᱱ ᱟᱡ ᱜᱮ ᱡᱚᱦᱟᱨ ᱢᱟᱲᱟᱝ ᱟᱭ ᱨᱮᱭᱟᱜ ᱠᱟᱱᱟ, ᱢᱮᱱᱠᱷᱟᱱ ᱢᱤᱫᱴᱮᱱ ᱠᱟᱹᱴᱤᱡ ᱢᱟᱪᱷᱟᱝ ᱯᱟᱵᱽᱞᱤᱠ, ᱟᱢ ᱯᱟᱵᱽᱞᱤᱠ, ᱢᱮᱛᱟᱜ ᱢᱮ ᱱᱤᱡᱚᱨ ᱦᱚᱲ ᱡᱚᱦᱟᱨᱟᱫ ᱠᱚᱣᱟᱭ, ᱢᱟᱱᱚᱛ ᱠᱮᱫ ᱠᱚᱣᱟᱭ, ᱛᱤᱱᱟᱹᱜ ᱢᱟᱱ ᱥᱚᱢᱢᱟᱱ ᱮᱢᱟᱫ ᱠᱚᱣᱟ, ᱡᱚᱦᱟᱨᱟᱫ ᱠᱚᱣᱟᱭ᱾ ᱛᱮᱥᱨᱟ ᱫᱚ ᱢᱮᱛᱟᱜ ᱢᱮ, ᱢᱮᱛᱟᱫ ᱠᱚᱣᱟᱭ, "ᱟᱞᱚᱯᱮ ᱵᱚᱛᱚᱨᱚᱜᱼᱟ, ᱟᱞᱚᱯᱮ ᱵᱚᱛᱚᱨᱚᱜᱼᱟ, ᱚᱠᱟᱴᱟᱜ ᱱᱚᱣᱟ ᱦᱩᱭ ᱠᱟᱱᱟ, ᱱᱚᱣᱟ ᱫᱚ ᱟᱞᱚᱯᱮ ᱵᱚᱛᱚᱨᱚᱜᱼᱟ᱾" ᱟᱨ ᱩᱱᱠᱩ ᱫᱚ ᱵᱚᱛᱚᱨᱚᱜ ᱠᱟᱱᱟ ᱠᱚ, ᱮᱱᱛᱮ ᱵᱚᱛᱚᱨ ᱟᱭᱢᱟ ᱛᱟᱦᱮᱸ ᱠᱟᱱᱟ, ᱮᱱᱟᱱ ᱤᱧ ᱞᱟᱹᱭ ᱠᱮᱫ ᱞᱮᱠᱟ, ᱟᱭᱢᱟ ᱵᱚᱛᱚᱨ ᱢᱮᱱᱟᱜᱼᱟ ᱩᱱᱠᱩ ᱪᱮᱛᱟᱱ ᱨᱮ᱾ ᱢᱮᱱᱠᱷᱟᱱ ᱱᱚᱣᱟ ᱵᱚᱛᱚᱨ ᱛᱟᱞᱟ ᱛᱮᱦᱚᱸ ᱱᱩᱠᱩ ᱫᱚ ᱯᱨᱚᱵᱷᱩ ᱡᱤᱥᱩ ᱢᱟᱹᱥᱤ ᱧᱮᱞᱮ ᱠᱚ ᱥᱮᱱ ᱞᱮᱱ ᱛᱟᱦᱮᱸ ᱠᱟᱱᱟ, ᱢᱮᱱᱠᱷᱟᱱ ᱢᱮᱛᱟ ᱠᱚ, "ᱟᱞᱚᱯᱮ ᱵᱚᱛᱚᱨᱚᱜᱼᱟ᱾" ᱟᱨ ᱚᱱᱟ ᱥᱮᱱ ᱠᱟᱛᱮᱢ ᱧᱮᱞ ᱞᱮᱠᱷᱟᱡ ᱡᱤᱥᱩ ᱢᱟᱹᱥᱤ ᱫᱚ ᱛᱟᱭᱚᱢ ᱛᱮ ᱵᱟᱨᱭᱟ ᱪᱮᱞᱟ ᱴᱷᱮᱱ ᱥᱚᱫᱚᱨ, ᱚᱠᱟ ᱫᱚ ᱮᱢᱟᱣ ᱛᱮᱠᱤᱱ ᱪᱟᱞᱟᱜ ᱠᱟᱱ ᱛᱟᱦᱮᱸ ᱠᱟᱱᱟ, ᱟᱨ ᱩᱱᱠᱤᱱ ᱴᱷᱮᱱ ᱮ ᱥᱚᱫᱚᱨ ᱠᱮᱫᱟ᱾ ᱢᱮᱱᱠᱷᱟᱱ ᱵᱟᱝ ᱠᱤᱱ ᱩᱨᱩᱢ ᱦᱚᱫ ᱫᱟᱲᱮᱭᱟᱫᱮᱭᱟ, ᱢᱮᱱᱠᱷᱟᱱ ᱢᱩᱪᱟᱹᱫ ᱠᱤᱱ ᱩᱨᱩᱢ ᱠᱮᱫᱮ ᱜᱮᱭᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱠᱷᱟᱡ, ᱟᱨ ᱚᱱᱟ ᱫᱚ ᱢᱮᱛᱟᱜ ᱢᱮ, ᱞᱩᱠ ᱵᱷᱟᱜᱮ ᱥᱚᱢᱵᱟᱫ 24 ᱦᱟᱹᱴᱤᱧ ᱨᱮᱭᱟᱜ 18 ᱠᱟᱹᱞᱤ ᱵᱚᱱ ᱯᱟᱲᱦᱟᱣᱮᱫ ᱠᱟᱱ ᱞᱮᱠᱟ, ᱵᱟᱨ ᱦᱚᱲ ᱴᱷᱮᱱ ᱥᱚᱫᱚᱨ᱾ ᱟᱨ ᱚᱱᱠᱟᱜᱮ ᱢᱮᱛᱟᱜ ᱢᱮ 11 ᱠᱚ ᱴᱷᱮᱡ, ᱢᱮᱛᱟᱜ ᱢᱮ 11 ᱜᱚᱴᱮᱡ ᱪᱮᱞᱟ ᱴᱷᱮᱡ ᱥᱚᱫᱚᱨ ᱮᱱᱟ᱾ ᱢᱮᱛᱟᱜ ᱢᱮ ᱢᱟᱨᱠ ᱵᱷᱟᱜᱮ ᱥᱚᱢᱵᱟᱫ 16 ᱦᱟᱹᱴᱤᱧ ᱨᱮ 14 ᱠᱟᱹᱞᱤ ᱨᱮᱵᱚᱱ ᱯᱟᱲᱦᱟᱣ ᱫᱟ ᱡᱮ ᱩᱱᱤ ᱫᱚ ᱠᱚ 11 ᱪᱮᱞᱟ ᱴᱷᱮᱱᱮ ᱥᱚᱫᱚᱨ ᱮᱱᱟ᱾ ᱤᱱᱟᱹ ᱠᱟᱛᱮ ᱫᱚ ᱡᱚᱛᱚ ᱟᱯᱚᱥᱛᱚᱞ ᱠᱚᱴᱷᱮᱱ ᱥᱚᱫᱚᱨ ᱮᱱᱟ ᱟᱨ ᱜᱟᱫᱮᱞ ᱠᱚᱴᱷᱮᱱ ᱥᱚᱫᱚᱨ ᱮᱱᱟ ᱟᱨ ᱮ ᱢᱮᱛᱟ ᱠᱚ ᱠᱟᱱᱟ, "ᱥᱩᱞᱩᱠ ᱟᱯᱮ ᱢᱟ, ᱪᱮᱫᱟᱜ ᱯᱮ ᱵᱚᱛᱚᱨᱚᱜ ᱠᱟᱱᱟ? ᱪᱮᱫᱟᱜ ᱯᱮ ᱟᱠᱵᱟᱠᱟᱜ ᱠᱟᱱᱟ? ᱤᱧ ᱠᱟᱱ ᱜᱮ, ᱧᱮᱞᱤᱧ ᱯᱮ᱾" ᱟᱨ ᱡᱚᱛᱚ ᱟᱭᱟᱜ ᱨᱩᱯ ᱮ ᱩᱫᱩᱜ ᱟᱫ ᱠᱚᱣᱟ ᱟᱨ ᱩᱱᱠᱩ ᱫᱚ ᱩᱱᱤ ᱨᱮᱠᱚ ᱵᱤᱥᱣᱟᱹᱥ ᱮᱱᱟ, ᱯᱟᱹᱛᱭᱟᱹᱣ ᱮᱱᱟ ᱠᱚ᱾ ᱟᱨ ᱩᱱᱤ ᱢᱮᱛᱟ ᱠᱚᱣᱟ, "ᱱᱚᱜᱼᱚᱭ ᱱᱚᱣᱟ ᱜᱮ ᱥᱟᱥᱛᱚᱨ ᱨᱮ ᱚᱞ ᱠᱟᱱ ᱛᱟᱦᱮᱸ ᱠᱟᱱᱟ, ᱞᱟᱹᱜᱤᱫ ᱜᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱ ᱛᱟᱦᱮᱸ ᱠᱟᱱᱟ᱾ ᱛᱚ ᱱᱚᱰᱮ ᱵᱚᱱ ᱧᱮᱞᱮᱫ ᱠᱟᱱᱟ, ᱱᱚᱣᱟ ᱤᱥᱛᱟᱨ ᱯᱚᱨᱚᱵᱽ ᱨᱮ ᱢᱤᱫ ᱵᱟᱨ ᱦᱚᱲ ᱠᱚᱣᱟᱜ ᱟᱹᱰᱤ ᱢᱟᱨᱟᱝ ᱠᱟᱹᱢᱤ ᱛᱟᱦᱮᱸ ᱠᱟᱱᱟ ᱟᱨ ᱩᱱᱠᱩ ᱫᱚ ᱠᱟᱹᱢᱤ ᱠᱚ ᱯᱩᱨᱟᱹᱣ ᱠᱟᱜᱼᱟ᱾ ᱟᱫᱚ ᱡᱤᱥᱩ ᱢᱟᱹᱥᱤ ᱜᱮ, ᱡᱤᱥᱩ ᱢᱟᱹᱥᱤ ᱢᱮᱛᱟᱜ ᱢᱮ ᱩᱱ ᱨᱮᱫᱚ ᱥᱮᱱ ᱯᱟᱨᱚᱢ ᱯᱚᱨᱚᱵᱽ ᱠᱚᱨᱮ ᱫᱚ ᱫᱟᱲᱮ ᱢᱟᱜ ᱠᱟᱛᱮ ᱥᱮ ᱫᱟᱲᱮ ᱥᱟᱢᱟᱝ ᱠᱟᱛᱮ ᱱᱩᱠᱩ ᱫᱚᱠᱚ ᱯᱚᱨᱚᱵᱚᱜ ᱠᱟᱱ ᱛᱟᱦᱮᱸ ᱠᱟᱱᱟ᱾ ᱢᱮᱱᱠᱷᱟᱱ ᱤᱱᱟᱹ ᱵᱚᱪᱷᱚᱨ ᱯᱚᱨᱚᱵᱽ ᱫᱚ ᱡᱤᱥᱩ ᱢᱟᱹᱥᱤᱭᱟᱜ ᱢᱟᱹᱲᱤ ᱛᱮᱠᱚ ᱯᱚᱨᱚᱵᱽ᱾ ᱡᱤᱥᱩ ᱢᱟᱹᱥᱤ ᱫᱟᱲᱮ ᱥᱟᱢᱟᱝ ᱮᱱᱟ᱾ ᱚᱱᱟ ᱯᱚᱨᱚᱵᱽ ᱨᱮᱜᱮ ᱠᱟᱹᱭ ᱢᱮᱴᱟᱣ ᱞᱟᱹᱜᱤᱫ ᱡᱮᱨᱮᱫᱚᱜ ᱥᱟᱢᱟᱝ ᱨᱮᱭᱟᱜ ᱡᱟᱹᱨᱩᱲ ᱛᱟᱦᱮᱸ ᱠᱟᱱᱟ, ᱥᱮᱱ ᱯᱟᱨᱚᱢ ᱯᱚᱨᱚᱵᱽ ᱨᱮᱭᱟᱜ ᱫᱟᱲᱮ ᱥᱟᱢᱟᱝ ᱨᱮᱭᱟᱜ ᱡᱟᱹᱨᱩᱲ ᱛᱟᱦᱮᱸ ᱠᱟᱱᱟ, ᱵᱤᱱ ᱛᱟᱹᱲᱤ ᱨᱮᱱᱟᱜ ᱯᱤᱴᱷᱟᱹ ᱯᱚᱨᱚᱵᱽ ᱛᱟᱦᱮᱸ ᱠᱟᱱᱟ, ᱟᱨ ᱚᱸᱰᱮ ᱫᱚ ᱵᱩᱡᱷᱟᱹᱣ ᱠᱟᱜ ᱢᱮ ᱯᱟᱥᱠᱟ ᱯᱚᱨᱚᱵᱽ ᱛᱟᱦᱮᱸ ᱠᱟᱱᱟ, ᱯᱟᱹᱦᱤᱞ ᱡᱚᱢᱟᱜ, ᱯᱟᱹᱦᱤᱞ ᱡᱚᱣᱟᱜ ᱥᱟᱢᱟᱝ ᱨᱮᱭᱟᱜ ᱛᱟᱦᱮᱸ ᱠᱟᱱᱟ᱾ ᱡᱚᱛᱚ ᱥᱟᱢᱟᱝ ᱜᱮ ᱯᱨᱚᱵᱷᱩ ᱤᱥᱚᱨ ᱫᱚ ᱩᱱ ᱦᱤᱞᱳᱜ ᱜᱮ ᱯᱩᱨᱟᱹᱣ ᱠᱮᱫᱟᱭ ᱡᱚᱛᱚ ᱫᱷᱟᱹᱨᱛᱤ ᱨᱮᱱ ᱢᱟᱱᱣᱟ ᱠᱚ᱾ ᱟᱨ ᱚᱱᱟ ᱤᱭᱟᱹᱛᱮ ᱡᱤᱛᱟᱹᱣ ᱥᱚᱨᱮᱥ ᱮᱱᱛᱮ ᱱᱤᱛᱚᱜ ᱫᱚ ᱟᱵᱚ ᱟᱢ ᱟᱨ ᱤᱧ ᱞᱟᱹᱜᱤᱫ ᱦᱚᱨᱮ ᱛᱮᱭᱟᱨᱟᱜ ᱠᱟᱱᱟ᱾ ᱟᱢ ᱟᱨ ᱤᱧ ᱞᱟᱹᱜᱤᱫ ᱡᱤᱭᱚᱱ ᱯᱩᱨᱤ ᱛᱮᱭᱟᱨᱟᱜ ᱠᱟᱱᱟ᱾ ᱚᱱᱟᱛᱮ ᱥᱚᱥᱛᱚᱨ ᱨᱮ ᱢᱮᱱᱫᱟ, ᱦᱚᱨ ᱛᱮᱫ ᱟᱨ ᱥᱟᱹᱨᱤ ᱛᱮᱫ ᱡᱤᱭᱚᱱ ᱛᱮᱫ ᱫᱚ ᱤᱧ ᱠᱟᱱ ᱜᱮᱭᱟ, ᱤᱧ ᱵᱟᱝᱠᱷᱟᱱ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾ ᱩᱱᱤ ᱢᱮᱱᱫᱟ, ᱥᱩᱞᱩᱠᱤᱧ ᱮᱢᱟ ᱯᱮ ᱠᱟᱱᱟ᱾ ᱫᱷᱟᱹᱨᱛᱤ ᱮᱢᱚᱜ ᱠᱟᱱ ᱞᱮᱠᱟ ᱫᱚ ᱵᱟᱝ, ᱤᱧᱟᱹᱜ ᱱᱤᱡᱮᱨ ᱥᱩᱞᱩᱠᱤᱧ ᱮᱢᱟ ᱯᱮ ᱠᱟᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱵᱚᱣᱟᱜ ᱡᱤᱭᱚᱱ ᱨᱮ ᱛᱤᱱᱟᱹᱜ ᱪᱤᱱᱛᱟᱹ ᱯᱷᱤᱠᱤᱨ ᱵᱷᱟᱵᱽᱱᱟ ᱢᱮᱱᱟᱜᱼᱟ, ᱯᱨᱚᱵᱷᱩ ᱡᱤᱥᱩ ᱢᱟᱹᱥᱤ ᱴᱷᱮᱱ ᱵᱚᱱ ᱥᱩᱯᱨᱩᱫ ᱢᱟ᱾ ᱪᱮᱫ ᱞᱮᱠᱟ ᱥᱚᱥᱛᱚᱨ ᱨᱮᱵᱚᱱ ᱯᱟᱲᱦᱟᱣ ᱟᱠᱟᱫ ᱞᱮᱠᱟ, ᱟᱹᱨᱤᱢᱟᱹᱛᱷᱤᱭᱟᱹ ᱨᱮᱱ ᱡᱳᱥᱮᱯ, ᱩᱱᱤ ᱫᱚ ᱱᱚᱣᱟ ᱨᱮ ᱡᱚᱛᱚ ᱠᱟᱹᱢᱤ ᱨᱮ ᱟᱭᱟᱜ ᱡᱳᱜᱽᱫᱟᱱᱮ ᱮᱢ ᱠᱮᱫᱟ᱾ ᱱᱩᱠᱩ ᱢᱟᱹᱭᱡᱤ ᱟᱠᱚᱣᱟᱜ ᱡᱳᱜᱽᱫᱟᱱ ᱠᱚ ᱮᱢ ᱠᱮᱫᱟ, ᱢᱮᱱᱠᱷᱟᱱ ᱱᱩᱠᱩ ᱯᱷᱟᱹᱨᱤᱥᱤ ᱠᱚ, ᱭᱟᱱᱤ ᱠᱤ ᱯᱟᱨᱦᱟᱫᱟᱨ ᱠᱚ ᱟᱨ ᱮᱢᱟᱱ ᱠᱚ, ᱱᱩᱠᱩ ᱫᱚ ᱡᱤᱥᱩ ᱢᱟᱹᱥᱤ ᱵᱟᱠᱚ ᱟᱛᱟᱝ ᱞᱮᱫᱮᱭᱟ, ᱟᱠᱚᱣᱟᱜ ᱢᱚᱱ ᱛᱮᱦᱚᱸ ᱵᱟᱝ᱾ ᱵᱤᱪᱠᱚᱢ ᱩᱱᱠᱩ ᱫᱚ ᱟᱹᱰᱤ ᱞᱮᱠᱟᱱ ᱠᱟᱛᱷᱟ ᱵᱟᱹᱡᱤ ᱠᱟᱛᱮ ᱠᱚ ᱵᱟᱦᱟᱱᱟ ᱠᱮᱫᱟ, ᱢᱮᱱᱠᱷᱟᱱ ᱡᱤᱥᱩ ᱢᱟᱹᱥᱤᱭᱟᱜ ᱡᱮᱣᱮᱫ ᱵᱮᱨᱮᱫᱚᱜ ᱫᱚ ᱯᱟᱭᱥᱟ ᱛᱮ ᱥᱮ ᱫᱟᱵᱟᱣ ᱛᱮ, ᱨᱟᱡᱽᱱᱤᱛᱤᱠ ᱨᱮᱭᱟᱜ ᱫᱟᱵᱟᱣ ᱛᱮ ᱥᱮ ᱮᱢᱟᱱ ᱛᱮᱱᱟᱜ ᱨᱮᱭᱟᱜ ᱫᱟᱵᱟᱣ ᱠᱟᱛᱮ ᱟᱞᱚ ᱦᱩᱭ ᱦᱚᱪᱚᱭ ᱢᱮᱱᱛᱮ, ᱟᱞᱚ ᱯᱨᱚᱪᱟᱨ ᱦᱚᱪᱚᱭ ᱢᱮᱱᱛᱮ ᱠᱚ ᱠᱩᱨᱩᱢᱩᱴᱩ ᱞᱮᱠᱟ ᱠᱮᱫᱟ, ᱢᱮᱱᱠᱷᱟᱱ ᱵᱟᱝ ᱨᱚᱠᱟᱣ ᱠᱟᱱᱟ᱾ ᱡᱤᱥᱩ ᱢᱟᱹᱥᱤᱭᱟᱜ ᱵᱷᱟᱜᱮ ᱥᱚᱢᱵᱟᱫ ᱫᱚ ᱟᱢ ᱫᱚ ᱫᱷᱤᱨᱤ ᱛᱮ ᱵᱟᱢ ᱮᱥᱮᱫ ᱫᱟᱲᱮᱭᱟᱜᱼᱟ, ᱟᱢ ᱫᱚ ᱚᱸᱰᱮ ᱦᱟᱭ ᱮᱞᱟᱨᱴ ᱠᱟᱛᱮ ᱵᱟᱢ ᱮᱥᱮᱫ ᱫᱟᱲᱮᱭᱟᱜᱼᱟ, ᱢᱚᱦᱚᱨ ᱪᱷᱟᱯ ᱛᱮ ᱵᱟᱢ ᱫᱟᱵᱟᱣ ᱫᱟᱲᱮᱭᱟᱜᱼᱟ᱾ ᱯᱨᱚᱵᱷᱩ ᱤᱥᱚᱨ ᱚᱠᱟᱴᱟᱜ ᱠᱟᱹᱢᱤ ᱞᱟᱹᱜᱤᱫ ᱢᱮᱱ ᱡᱚᱝ ᱠᱟᱱᱟ ᱟᱢᱟᱜ ᱡᱤᱭᱚᱱ ᱨᱮ, ᱤᱧᱟᱹᱜ ᱡᱤᱭᱚᱱ ᱨᱮ, ᱚᱱᱟ ᱫᱚᱭ ᱠᱟᱹᱢᱤ ᱜᱮᱭᱟ᱾ ᱢᱮᱱᱠᱷᱟᱱ ᱟᱢ ᱡᱟᱸᱜᱟ ᱞᱟᱦᱟᱭ ᱨᱮᱭᱟᱜ ᱟᱹᱰᱤ ᱡᱟᱹᱨᱩᱲ ᱢᱮᱱᱟᱜ ᱛᱟᱢᱟ᱾ ᱡᱟᱭᱦᱳᱠ, ᱱᱚᱣᱟ ᱯᱮ ᱧᱮᱞ ᱠᱟᱜ ᱟᱸᱡᱚᱢ ᱠᱮᱫ ᱤᱭᱟᱹᱛᱮ ᱟᱹᱰᱤ ᱟᱹᱰᱤ ᱥᱟᱭ ᱥᱟᱭ ᱡᱚᱦᱟᱨ ᱟᱨ ᱥᱟᱨᱦᱟᱣ ᱞᱮ ᱮᱢᱟ ᱯᱮ ᱠᱟᱱᱟ᱾ ᱱᱚᱝᱠᱟ ᱜᱮ ᱵᱷᱤᱰᱤᱭᱳ ᱠᱚ ᱧᱮᱞ ᱤᱫᱤ ᱛᱟᱵᱚᱱ ᱞᱟᱹᱜᱤᱫ ᱛᱮ ᱱᱚᱣᱟ ᱵᱷᱤᱰᱤᱭᱳ ᱛᱮ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱜᱷᱟᱱᱴᱤ ᱵᱚᱴᱚᱱ ᱴᱤᱯ ᱛᱟᱵᱚᱱ ᱯᱮ ᱟᱨ ᱥᱚᱸᱜᱮ ᱛᱮ ᱠᱚᱢᱮᱱᱴ ᱦᱚᱸ ᱟᱞᱚ ᱯᱮ ᱦᱤᱲᱤᱧ ᱛᱟᱵᱚᱱᱟ᱾ ᱤᱥᱚᱨᱮ ᱵᱷᱚᱨ ᱯᱩᱨᱚᱱ ᱡᱚᱛᱚ ᱠᱚᱜᱮ᱾ ᱡᱤᱥᱩ ᱢᱟᱨᱟᱝ᱾ ᱟᱢᱮᱱ᱾